ᱜᱮᱭᱟ᱾ ᱤᱧ ᱫᱚᱧ ᱧᱮᱞ ᱠᱟᱜ ᱠᱚᱣᱟ ᱠᱩᱲᱤ ᱦᱚᱲ ᱟᱹᱰᱤ ᱠᱟᱡᱟᱠ ᱠᱚ ᱠᱩᱥᱤᱭᱟᱜᱼᱟ ᱱᱚᱣᱟ ᱫᱚ᱾ ᱠᱩᱲᱤ ᱦᱚᱲ ᱧᱮᱞ ᱧᱟᱢ ᱛᱩᱞᱩᱡ ᱩᱞᱤ ᱫᱟᱜ ᱵᱟᱝ ᱥᱟᱢᱵᱲᱟᱣ ᱛᱟᱠᱚᱣᱟ, ᱟᱨ ᱱᱚᱣᱟ ᱠᱚ ᱠᱤᱨᱤᱧ ᱛᱮᱦᱚᱸ ᱠᱚ ᱠᱤᱨᱤᱧ ᱜᱮᱭᱟ, ᱴᱷᱤᱠ ᱜᱮᱭᱟ᱾ ᱥᱩᱵᱤᱛᱟ, ᱣᱟᱣ, ᱱᱚᱜᱼᱚ ᱱᱚᱝᱠᱟ ᱠᱚ ᱵᱮᱱᱟᱣᱟ ᱟᱹᱫᱤ, ᱪᱮᱫ ᱠᱚ ᱢᱮᱱᱟ, ᱡᱷᱟᱲᱠᱷᱚᱸᱰ ᱨᱮᱭᱟᱜ ᱟᱥᱞᱤ ᱤᱭᱟᱹ ᱪᱩᱞᱦᱟᱹ᱾ ᱱᱚᱜᱼᱚᱭ ᱯᱮ᱾ ᱟᱪᱪᱷᱟ, ᱛᱤᱦᱤᱧ ᱛᱮ ᱮᱢᱟᱞᱮᱢ, ᱛᱤᱦᱤᱧ, ᱛᱤᱦᱤᱧ᱾ ᱟᱨ ᱛᱤᱥ ᱦᱚᱸ ᱵᱟᱝ᱾ ᱟᱹᱰᱤ ᱠᱷᱟᱛᱟᱨ᱾ ᱟᱪᱪᱷᱟ, ᱜᱟᱯᱟ ᱠᱷᱚᱱ ᱯᱚᱭᱥᱟ ᱛᱟᱞᱮ ᱦᱟᱛᱟᱣᱟ᱾ ᱦᱟᱭ, ᱡᱚᱦᱟᱨ ᱜᱮ ᱜᱟᱛᱮ ᱠᱚ, ᱡᱤᱥᱩ ᱢᱟᱨᱟᱝ, ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱟᱯᱮ ᱢᱚᱡᱽ ᱟᱨ ᱱᱟᱯᱟᱭ ᱜᱮ ᱢᱮᱱᱟᱜ ᱯᱮᱭᱟ᱾ ᱛᱮᱦᱮᱧ ᱫᱚ ᱵᱚᱭᱦᱟ ᱠᱚ ᱰᱩᱞᱤ ᱵᱟᱸᱫᱷ ᱟᱛᱳ ᱨᱮ ᱠᱟᱲᱟ ᱨᱚᱯᱚᱲ, ᱠᱟᱲᱟ ᱞᱟᱹᱲᱦᱟᱹᱭ ᱧᱮᱞᱤᱧ ᱥᱮᱴᱮᱨ ᱮᱱᱟ, ᱴᱷᱤᱠ ᱜᱮᱭᱟ᱾ ᱟᱨ ᱜᱟᱛᱮ ᱠᱚᱲᱟ ᱫᱚ ᱠᱚ ᱛᱟᱦᱮᱸ ᱠᱟᱱᱟ ᱥᱟᱶ ᱨᱮᱜᱮ, ᱟᱨ ᱩᱱᱠᱩ ᱫᱚᱠᱚ ᱞᱟᱦᱟᱭᱮᱱᱟ, ᱟᱨ ᱤᱧ ᱫᱚ ᱱᱚᱜᱼᱚᱭ ᱛᱟᱭᱱᱚᱢ ᱨᱮ ᱢᱤᱱᱟᱹᱧᱟ ᱟᱨᱤᱧ ᱪᱟᱞᱟᱜ ᱠᱟᱱᱟ ᱴᱟᱺᱰᱤ ᱥᱮᱫ᱾ ᱟᱨ ᱟᱯᱮ ᱠᱚᱱᱴᱤᱱᱤᱭᱩ ᱨᱮ ᱛᱟᱦᱮᱱ ᱛᱟᱵᱚᱱ ᱯᱮ, ᱟᱨ ᱞᱟᱥᱴ ᱦᱟᱹᱵᱤᱡ ᱧᱮᱞ ᱨᱮᱭᱟᱜ ᱠᱩᱨᱩᱢᱩᱴᱩ ᱯᱮ ᱛᱟᱵᱚᱱ ᱯᱮ᱾ ᱟᱹᱰᱤ ᱢᱚᱡᱽ ᱟᱨ ᱟᱹᱰᱤ ᱵᱷᱟᱜᱮ ᱯᱮ ᱟᱹᱭᱠᱟᱹᱣᱟ, ᱟᱹᱰᱤ ᱨᱟᱹᱥᱠᱟᱹ, ᱟᱹᱰᱤ ᱡᱚᱢᱠᱟᱣ, ᱴᱷᱤᱠ ᱜᱮᱭᱟ᱾ ᱵᱷᱤᱰᱤᱭᱳ ᱟᱞᱚᱯᱮ ᱥᱠᱤᱯᱟ, ᱞᱟᱹᱭ ᱢᱩᱪᱟᱹᱫ ᱦᱟᱹᱵᱤᱡ ᱧᱮᱞ ᱨᱮᱭᱟᱜ ᱠᱩᱨᱩᱢᱩᱴᱩ ᱛᱟᱵᱚᱱ ᱯᱮ, ᱴᱷᱤᱠ ᱜᱮᱭᱟ᱾ ᱟᱨ ᱫᱮᱞᱟ ᱵᱚᱱ ᱪᱟᱞᱟᱣ ᱞᱮᱱ ᱜᱮ᱾ ᱦᱟᱭ ᱜᱟᱛᱮ ᱠᱚ, ᱦᱟᱭ ᱜᱟᱛᱮ ᱠᱚ, ᱟᱹᱰᱤ ᱵᱷᱤᱲ ᱞᱟᱜᱟᱣ ᱠᱟᱱᱟ᱾ ᱱᱤᱛᱚᱜ ᱠᱷᱚᱱ ᱜᱮ ᱧᱮᱞ ᱧᱟᱢ ᱠᱮᱫ ᱠᱚᱣᱟ, ᱟᱹᱰᱤ ᱥᱟᱺᱜᱤᱧ ᱠᱷᱚᱱ ᱜᱮ, ᱟᱹᱰᱤ ᱥᱟᱺᱜᱤᱧ ᱠᱷᱚᱱ ᱜᱮ ᱧᱮᱞ ᱠᱚᱯᱮ ᱛᱤᱱᱟᱹᱜ ᱡᱟᱨᱣᱟ ᱠᱟᱱᱟ ᱠᱚ᱾ ᱟᱹᱰᱤ ᱥᱟᱸᱜᱮ, ᱟᱹᱰᱤ ᱥᱟᱸᱜᱮ, ᱪᱮᱫ ᱤᱧ ᱞᱟᱹᱭ ᱯᱮᱭᱟ ᱵᱚᱭᱦᱟ ᱠᱚ, ᱟᱹᱰᱤ ᱥᱟᱸᱜᱮ᱾ ᱵᱟᱯᱨᱮ, ᱵᱟᱯᱨᱮ, ᱨᱚᱲ ᱯᱮ ᱟᱸᱡᱚᱢᱮᱫ ᱠᱟᱱ ᱜᱮᱭᱟ, ᱴᱷᱤᱠ ᱜᱮᱭᱟ, ᱥᱮᱴᱮᱨ ᱠᱟᱹᱱᱟᱹᱧ ᱱᱚᱜᱼᱚᱭ᱾ ᱟᱨ ᱤᱧ ᱩᱫᱩᱜ ᱟᱯᱮ ᱠᱟᱱᱟ ᱢᱚᱡᱽ ᱛᱮ ᱵᱮᱠᱜᱨᱟᱣᱩᱱᱰ, ᱴᱷᱤᱠ ᱜᱮᱭᱟ, ᱢᱚᱡᱽ ᱛᱮ ᱧᱮᱞ ᱯᱮ᱾ ᱟᱹᱰᱤ ᱵᱷᱤᱲ ᱜᱮ ᱞᱟᱜᱟᱣ ᱠᱟᱱᱟ, ᱧᱮᱞ ᱯᱮ᱾ ᱟᱨ ᱢᱚᱡᱽ ᱛᱮ ᱩᱫᱩᱜ ᱟᱯᱮ ᱠᱟᱱᱟ, ᱴᱷᱤᱠ ᱜᱮᱭᱟ᱾ ᱟᱨ ᱧᱮᱞ ᱠᱚ ᱛᱟᱵᱚᱱ ᱯᱮ ᱵᱚᱭᱦᱟ ᱠᱚ, ᱜᱚᱴᱟ ᱵᱮᱲᱦᱟᱭ ᱜᱮ ᱱᱚᱝᱠᱟ ᱵᱷᱤᱲ ᱢᱮᱱᱟᱜᱼᱟ, ᱱᱚᱝᱠᱟ ᱵᱷᱤᱲ ᱢᱮᱱᱟᱜᱼᱟ, ᱪᱮᱫ ᱤᱧ ᱢᱮᱱᱟ, ᱟᱹᱰᱤ ᱢᱩᱥᱠᱤᱞ ᱜᱤᱧ ᱟᱹᱭᱠᱟᱹᱣ ᱮᱫᱟ ᱧᱮᱧᱮᱞ ᱪᱮᱫ ᱞᱮᱠᱟ ᱦᱩᱭᱩᱜᱼᱟ᱾ ᱟᱨ ᱟᱹᱰᱤ ᱠᱚᱥᱴᱚ ᱜᱤᱧ ᱵᱩᱡᱷᱟᱹᱣ ᱮᱫᱟ᱾ ᱡᱟᱭᱜᱟᱧ ᱧᱟᱢᱟ ᱥᱮ ᱵᱟᱹᱧ ᱧᱟᱢᱟ, ᱢᱮᱱᱠᱷᱟᱱ ᱟᱹᱰᱤ ᱠᱷᱟᱴᱚ ᱦᱚᱧ ᱠᱷᱟᱴᱚ ᱧᱚᱜ ᱜᱮᱭᱟ, ᱤᱧ ᱫᱚ ᱯᱷᱮᱰ ᱦᱚᱧ ᱯᱷᱮᱰ ᱧᱚᱜ ᱜᱮᱭᱟ᱾ ᱟᱨ ᱟᱥᱚᱜ, ᱠᱩᱨᱩᱢᱩᱴᱩᱭ ᱧᱮᱞ ᱞᱟᱹᱜᱤᱫ, ᱟᱨ ᱧᱮᱞ ᱫᱟᱲᱮᱭᱟᱠᱚ ᱠᱟᱹᱱᱟᱹᱧ ᱥᱮ ᱵᱟᱹᱧ ᱧᱮᱞ ᱫᱟᱲᱮᱭᱟᱠᱚ ᱠᱟᱱᱟ, ᱴᱷᱤᱠ ᱜᱮᱭᱟ, ᱮᱱᱦᱚᱸ ᱠᱩᱨᱩᱢᱩᱴᱩ ᱦᱩᱭᱩᱜᱼᱟ ᱧᱮᱞ ᱞᱟᱹᱜᱤᱫ, ᱪᱮᱫᱟᱜ ᱧᱮᱧᱮᱞ ᱞᱟᱹᱜᱤᱫ ᱦᱮᱡ ᱦᱩᱭ ᱠᱟᱱᱟ᱾ ᱟᱨ ᱧᱮᱞ ᱠᱚ ᱛᱟᱵᱚᱱ ᱯᱮ, ᱟᱹᱰᱤ ᱪᱷᱟᱛᱟᱨ ᱠᱟᱛᱮ ᱠᱚ ᱧᱮᱞᱚᱜ ᱠᱟᱱᱟ᱾ ᱥᱤᱛᱩᱝ, ᱩᱱᱟᱹᱜ ᱥᱤᱛᱩᱝ ᱠᱟᱱᱟ, ᱪᱮᱫ ᱮᱢ ᱢᱮᱱᱟ, ᱟᱹᱰᱤ ᱥᱤᱛᱩᱝ ᱡᱟᱞᱟ ᱨᱮᱦᱚᱸ ᱢᱮᱱᱠᱷᱟᱱ ᱦᱚᱲ ᱵᱟᱠᱚ ᱵᱟᱛᱟᱣ ᱮᱫᱟ᱾ ᱟᱨ ᱟᱹᱰᱤ, ᱪᱮᱫ ᱠᱚ ᱢᱮᱱᱟ, ᱟᱹᱰᱤ ᱨᱟᱹᱥᱠᱟᱹ ᱥᱟᱞᱟᱜ ᱟᱨ ᱟᱹᱰᱤ ᱠᱩᱨᱩᱢᱩᱴᱩ ᱥᱟᱞᱟᱜ ᱡᱚᱛᱚ ᱦᱚᱲ ᱠᱚ ᱧᱮᱞ ᱠᱟᱱᱟ᱾ ᱧᱮᱞ ᱛᱟᱵᱚᱱ ᱯᱮ᱾ ᱦᱟᱭ ᱵᱚᱭᱦᱟ ᱠᱚ, ᱧᱮᱞ ᱛᱟᱵᱚᱱ ᱯᱮ, ᱟᱨ ᱥᱟᱺᱜᱤᱧ ᱥᱟᱺᱜᱤᱧ ᱠᱚᱨᱮ ᱜᱮ ᱱᱚᱰᱮ ᱫᱟᱜ ᱨᱮᱭᱟᱜ ᱵᱮᱵᱚᱥᱛᱷᱟ ᱢᱮᱱᱟᱜᱼᱟ, ᱴᱷᱤᱠ ᱜᱮᱭᱟ᱾ ᱡᱚᱞ ᱦᱤ ᱡᱤᱵᱚᱱ ᱦᱮ ᱞᱟᱹᱭ ᱟᱠᱚ, ᱟᱨ ᱪᱮᱫ ᱠᱚ ᱢᱮᱱᱟ, ᱟᱨ ᱱᱩᱠᱩ ᱫᱚ ᱡᱚᱞ ᱦᱤ ᱡᱤᱵᱚᱱ ᱫᱚ ᱵᱟᱝ ᱵᱩᱡᱽ ᱠᱟᱛᱮ ᱱᱚᱜᱼᱚᱭ ᱛᱤᱱᱟᱹᱜ ᱫᱟᱜ ᱠᱚ ᱥᱚᱥᱛᱟᱭᱮᱫᱟ, ᱧᱮᱞ ᱯᱮ᱾ ᱱᱚᱜᱼᱚᱭ ᱟᱹᱣᱲᱤ ᱜᱮᱠᱚ ᱫᱟᱜ ᱠᱚ ᱱᱚᱰᱮ ᱧᱮᱞ ᱛᱤᱧ ᱢᱮ, ᱱᱚᱰᱮ᱾ ᱟᱹᱣᱲᱤ ᱟᱹᱣᱲᱤ ᱜᱮ ᱫᱟᱜ ᱠᱚ ᱟᱹᱛᱩ ᱜᱤᱰᱤ ᱠᱟᱜ ᱠᱟᱱᱟ᱾ ᱢᱟ ᱧᱮᱞ ᱢᱮ, ᱢᱟ ᱧᱮᱞ ᱢᱮ, ᱢᱤᱫ ᱵᱮᱠᱟᱨ ᱜᱮ ᱫᱟᱜ ᱠᱚ᱾ ᱚᱱᱮ ᱵᱮᱠᱟᱨ ᱜᱤᱰᱤ ᱠᱟᱜ ᱠᱟᱱᱟ ᱚᱱᱮ᱾ ᱟᱨ ᱟᱹᱣᱲᱤ ᱠᱚ ᱱᱚᱰᱮ ᱠᱚ ᱚᱞ ᱠᱟᱜᱼᱟ, "ᱡᱚᱞ ᱦᱤ ᱡᱤᱵᱚᱱ ᱦᱮ᱾" ᱥᱤᱛᱩᱝ ᱢᱟ ᱥᱤᱛᱩᱝ ᱠᱟᱱᱟ, ᱱᱟᱭᱛᱮ ᱫᱟᱜ ᱛᱮᱛᱟᱝ ᱮᱫ ᱠᱚᱣᱟ ᱱᱩᱠᱩ ᱵᱮᱪᱟᱨᱟ, ᱟᱹᱰᱤ ᱞᱟᱭᱤᱱ ᱞᱟᱭᱤᱱ ᱛᱮ ᱱᱩᱠᱩ ᱟᱹᱰᱤ ᱠᱚᱥᱴᱚ᱾ ᱦᱳ, ᱤᱧ ᱧᱮᱞᱛᱮ ᱵᱚᱛᱚᱨᱚᱜ ᱠᱟᱱᱟ ᱵᱚᱭᱦᱟ ᱠᱚ᱾ ᱴᱷᱤᱠ ᱜᱮᱭᱟ, ᱟᱹᱰᱤ ᱥᱟᱺᱜᱤᱧ ᱠᱷᱚᱱ ᱵᱟᱭᱟᱨᱚᱜ ᱠᱟᱱᱟ, ᱤᱧ ᱦᱮᱡ ᱮᱱᱠᱷᱟᱱ ᱜᱮ ᱵᱚᱛᱚᱨᱚᱜ ᱠᱟᱱᱟ, ᱞᱟᱜᱟᱭᱤᱧᱟ ᱥᱮ ᱪᱮᱫ ᱦᱳ? ᱵᱚᱛᱚᱨ ᱜᱤᱧ ᱵᱩᱡᱷᱟᱹᱣᱮᱫ ᱠᱟᱱ ᱫᱚ᱾ ᱟᱪᱪᱷᱟ, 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 ᱟᱪᱪᱷᱟ᱾ ᱱᱚᱜᱼᱚ ᱱᱚᱝᱠᱟ ᱠᱚ ᱵᱟᱭᱟᱨᱚᱜᱼᱟ ᱵᱚᱭᱦᱟ ᱠᱚ, ᱟᱨ ᱠᱟᱲᱟ ᱨᱚᱯᱚᱜ ᱟᱯᱮ ᱥᱮᱫ ᱵᱟᱝ ᱦᱩᱭᱩᱜ ᱠᱟᱱᱟ, ᱟᱭᱢᱟ ᱦᱚᱲ ᱯᱮ ᱞᱟᱹᱭ ᱠᱟᱫᱤᱧᱟ, ᱴᱷᱤᱠ ᱜᱮᱭᱟ᱾ ᱟᱫᱚ ᱱᱚᱜᱼᱚ ᱱᱚᱝᱠᱟ ᱟᱞᱮ ᱥᱮᱫ ᱫᱚᱠᱚ ᱵᱟᱭᱟᱨᱚᱜᱼᱟ, ᱚᱱᱟ ᱜᱷᱟᱰᱞᱟ ᱨᱮᱠᱚ ᱡᱚᱵᱮᱜᱼᱟ, ᱟᱨ ᱠᱚ ᱜᱩᱲᱫᱟᱹᱣ ᱵᱟᱲᱟᱭᱟ, ᱟᱨ ᱠᱚ ᱵᱟᱭᱟᱨᱚᱜᱼᱟ, ᱟᱨ ᱠᱚ ᱦᱟᱸᱰᱮ ᱴᱟᱺᱰᱤ ᱨᱮᱠᱚ ᱯᱷᱮᱰᱚᱜᱼᱟ᱾ ᱜᱮᱸᱫᱽᱨᱮᱡ ᱵᱚᱞ, ᱜᱮᱸᱫᱽᱨᱮᱡ ᱵᱚᱞ ᱠᱚ ᱦᱩᱭ ᱦᱚᱪᱚᱭᱮᱫᱟ᱾ ᱧᱮᱞ ᱠᱚ ᱛᱟᱵᱚᱱ ᱯᱮ ᱵᱚᱭᱦᱟ ᱠᱚ, ᱱᱚᱰᱮ ᱫᱚ ᱜᱚᱜᱚ ᱡᱚᱱᱟ ᱞᱟᱹᱜᱤᱫ ᱛᱤᱱᱟᱹᱜ ᱢᱚᱡᱽ ᱢᱟᱫ ᱛᱮᱠᱚ ᱮᱥᱮᱫ ᱠᱟᱫᱟ ᱟᱨ ᱫᱩᱲᱩᱵ ᱨᱮᱭᱟᱜ ᱥᱩᱵᱤᱫᱷᱟ ᱠᱚ ᱫᱚᱦᱚ ᱠᱟᱫᱟ, ᱟᱹᱰᱤ ᱢᱚᱡᱽ ᱜᱮ, ᱟᱹᱰᱤ ᱱᱟᱯᱟᱭ ᱜᱮ, ᱴᱷᱤᱠ ᱜᱮᱭᱟ᱾ ᱟᱨ ᱡᱮᱢᱚᱱ ᱱᱩᱠᱩ ᱞᱟᱹᱜᱤᱫ ᱡᱟᱦᱟᱱᱟᱜ ᱦᱟᱹᱱᱤᱠᱟᱨᱚᱠ ᱵᱟᱝ ᱦᱩᱭᱩᱜ ᱟᱨ ᱡᱟᱦᱟᱱᱟᱜ ᱢᱩᱥᱠᱤᱞ ᱵᱟᱝ ᱦᱩᱭᱩᱜ, ᱚᱱᱟ ᱞᱮᱠᱟ ᱨᱚᱠᱟᱣ ᱞᱟᱹᱜᱤᱫ ᱱᱚᱜᱼᱚᱭ ᱠᱚ ᱵᱮᱱᱟᱣ ᱠᱟᱜᱼᱟ, ᱢᱟᱫ ᱛᱮᱠᱚ ᱮᱴᱮᱫ ᱠᱟᱜᱼᱟ, ᱴᱷᱤᱠ ᱜᱮᱭᱟ᱾ ᱟᱨ ᱟᱹᱰᱤ ᱢᱚᱡᱽ, ᱧᱮᱞ ᱠᱚ ᱛᱟᱵᱚᱱ ᱯᱮ᱾ ᱦᱟᱭ ᱜᱟᱛᱮ ᱠᱚ, ᱦᱟᱭ ᱵᱚᱭᱦᱟ ᱠᱚ, ᱱᱚᱣᱟ ᱠᱟᱲᱟ ᱨᱚᱯᱚᱜ, ᱠᱟᱲᱟ ᱞᱟᱹᱲᱦᱟᱹᱭ ᱫᱚ ᱜᱚᱴᱟ ᱡᱟᱭᱜᱟ ᱜᱮ ᱱᱚᱣᱟ ᱯᱟᱹᱠᱩᱲ ᱮᱨᱤᱭᱟ ᱨᱮ, ᱡᱷᱟᱲᱠᱷᱚᱸᱰ ᱨᱮ ᱯᱟᱲᱟᱜ ᱠᱟᱱᱟ, ᱴᱷᱤᱠ ᱜᱮᱭᱟ᱾ ᱟᱥᱚᱠᱟᱭᱛᱮ ᱯᱟᱹᱠᱩᱲ ᱮᱨᱤᱭᱟ ᱨᱮᱫᱚ ᱜᱚᱴᱟ ᱡᱟᱭᱜᱟ ᱞᱮᱠᱟ ᱜᱮ ᱦᱩᱭᱩᱜ ᱠᱟᱱᱟ᱾ ᱟᱨ ᱡᱟᱭᱜᱟ ᱡᱟᱭᱜᱟ ᱨᱮ, ᱡᱚᱛᱚ ᱡᱟᱭᱜᱟ ᱨᱮᱜᱮ ᱡᱚᱛᱚ ᱦᱚᱲ ᱠᱚ ᱪᱟᱞᱟᱜ ᱠᱟᱱᱟ, ᱠᱟᱹᱴᱤᱡ ᱠᱷᱚᱱ ᱞᱟᱹᱴᱩ ᱦᱟᱹᱵᱤᱡ ᱟᱨ ᱦᱟᱲᱟᱢ ᱠᱷᱚᱱ ᱵᱩᱲᱦᱤ ᱦᱟᱹᱵᱤᱡ ᱠᱚ ᱪᱟᱞᱟᱜ ᱠᱟᱱᱟ᱾ ᱟᱨ ᱪᱮᱫ ᱠᱚ ᱢᱮᱱᱟ, ᱟᱫᱚᱢ ᱠᱚᱫᱚ ᱢᱟᱹᱥᱛᱤ ᱞᱟᱹᱜᱤᱫ, ᱟᱫᱚᱢ ᱠᱚᱫᱚ ᱧᱮᱧᱮᱞ ᱞᱟᱹᱜᱤᱫ, ᱨᱟᱹᱥᱠᱟᱹ ᱞᱟᱹᱜᱤᱫ, ᱚᱠᱚᱭ ᱠᱚᱫᱚ ᱠᱟᱲᱟ ᱨᱚᱯᱚᱜ ᱧᱮᱞ ᱠᱚ ᱪᱟᱞᱟᱜ ᱠᱟᱱᱟ, ᱚᱠᱚᱭ ᱫᱚ ᱠᱩᱲᱤ ᱯᱟᱴᱟ ᱠᱚ ᱪᱟᱞᱟᱜ ᱠᱟᱱᱟ, ᱚᱠᱚᱭ ᱫᱚ ᱠᱚᱲᱟ ᱯᱟᱴᱟ ᱠᱚ ᱪᱟᱞᱟᱜ ᱠᱟᱱᱟ, ᱴᱷᱤᱠ ᱜᱮᱭᱟ᱾ ᱢᱮᱱᱠᱷᱟᱱ ᱡᱚᱛᱚ ᱞᱮᱠᱟᱱᱟᱜ ᱟᱭᱢᱟ ᱨᱚᱠᱚᱢ ᱦᱚᱲ ᱢᱮᱱᱟᱜ ᱠᱚᱣᱟ᱾ ᱟᱨ ᱧᱮᱞ ᱯᱮ, ᱵᱷᱤᱲ ᱚᱱᱠᱟ ᱜᱮ ᱡᱟᱨᱣᱟ ᱠᱟᱱᱟ, ᱧᱮᱞ ᱯᱮ, ᱩᱫᱩᱜ ᱟᱯᱮ ᱠᱟᱱᱟ᱾ ᱧᱮᱞ ᱯᱮ ᱵᱚᱭᱦᱟ ᱠᱚ, ᱧᱮᱞ ᱯᱮ ᱵᱚᱭᱦᱟ ᱠᱚ, ᱠᱟᱲᱟ ᱞᱟᱹᱲᱦᱟᱹᱭ ᱟᱨ ᱠᱟᱲᱟ ᱨᱚᱯᱚᱜ ᱪᱮᱫ ᱯᱷᱟᱭᱫᱟ ᱢᱮᱱᱟᱜᱼᱟ ᱵᱟᱹᱧ ᱵᱟᱲᱟᱭᱟ, ᱴᱷᱤᱠ ᱜᱮᱭᱟ᱾ ᱟᱨ ᱧᱮᱞ ᱯᱮ, ᱤᱧ ᱫᱚ ᱮᱱᱟᱱ ᱨᱮ ᱦᱮᱡ ᱠᱟᱱᱟ, ᱞᱟᱸᱜᱟᱭᱮᱱᱟᱹᱧ, ᱢᱮᱱᱠᱷᱟᱱ ᱪᱤᱠᱟᱹᱭᱟᱢ, ᱮᱱᱦᱚᱸ ᱵᱟᱹᱧ ᱫᱩᱲᱩᱵ ᱠᱟᱱᱟ, ᱵᱟᱹᱧ ᱴᱮᱸᱰᱟᱨ ᱵᱟᱲᱟ ᱠᱟᱱᱟ, ᱴᱷᱤᱠ ᱜᱮᱭᱟ᱾ ᱟᱨ ᱧᱮᱞ ᱯᱮ, ᱱᱩᱠᱤᱱ ᱫᱟᱫᱟ ᱵᱚᱭᱦᱟ ᱛᱟᱹᱠᱤᱱ, ᱧᱮᱞ ᱠᱤᱱ ᱯᱮ, ᱚᱱᱠᱟ ᱨᱮᱸᱜᱮᱡ ᱢᱮᱱᱟᱜᱼᱟ, ᱠᱟᱲᱟ ᱞᱟᱹᱲᱦᱟᱹᱭ, ᱠᱟᱲᱟ ᱨᱚᱯᱚᱜ ᱧᱮᱞ ᱧᱮᱞ ᱛᱮ ᱱᱚᱜᱼᱚᱭ ᱚᱨ ᱚᱨ ᱛᱮᱠᱤᱱ ᱧᱮᱞ ᱮᱫᱟ, ᱴᱷᱤᱠ ᱜᱮᱭᱟ᱾ ᱟᱹᱰᱤ ᱢᱩᱥᱠᱤᱞ ᱮᱢ ᱟᱹᱭᱠᱟᱹᱣ ᱠᱮᱭᱟ᱾ ᱦᱟᱭ ᱵᱚᱭᱦᱟ ᱠᱚ, ᱧᱮᱞ ᱯᱮ ᱛᱤᱱᱟᱹᱜ ᱜᱟᱡᱟᱲ ᱨᱮᱧ ᱵᱚᱞᱚᱜ ᱠᱟᱱᱟ ᱵᱚᱭᱦᱟ ᱠᱚ᱾ ᱠᱟᱲᱟ ᱞᱟᱹᱲᱦᱟᱹᱭ ᱧᱮᱞ ᱞᱟᱹᱜᱤᱫ ᱱᱩᱱᱟᱹᱜ ᱥᱚᱠ, ᱱᱩᱱᱟᱹᱜ ᱨᱟᱹᱥᱠᱟᱹ ᱟᱨ ᱱᱩᱱᱟᱹᱜ ᱢᱟᱹᱥᱛᱤ ᱞᱟᱹᱜᱤᱫ ᱠᱚ ᱦᱤᱡᱩᱜ ᱠᱟᱱᱟ, ᱩᱱᱟᱹᱜ ᱥᱟᱺᱜᱤᱧ ᱥᱟᱺᱜᱤᱧ ᱠᱷᱚᱱ ᱵᱚᱭᱦᱟ ᱠᱚ, ᱵᱟᱹᱧ ᱵᱟᱲᱟᱭᱟ ᱛᱤᱱᱟᱹᱜ ᱥᱟᱺᱜᱤᱧ ᱠᱷᱚᱱ ᱠᱚ ᱦᱤᱡᱩᱜ ᱠᱟᱱᱟ, ᱴᱷᱤᱠ ᱜᱮᱭᱟ᱾ ᱟᱨ 10 ᱠᱤᱞᱳᱢᱤᱴᱟᱨ, 15 ᱠᱤᱞᱳᱢᱤᱴᱟᱨ, 20 ᱠᱤᱞᱳᱢᱤᱴᱟᱨ, 50 ᱠᱤᱞᱳᱢᱤᱴᱟᱨ ᱦᱟᱹᱵᱤᱡ ᱠᱷᱚᱱ ᱠᱚ ᱦᱤᱡᱩᱜ ᱠᱟᱱᱟ, ᱴᱷᱤᱠ ᱜᱮᱭᱟ, ᱧᱮᱧᱮᱞ ᱞᱟᱹᱜᱤᱫ, ᱠᱟᱲᱟ ᱨᱚᱯᱚᱜ ᱧᱮᱞ ᱞᱟᱹᱜᱤᱫ᱾ ᱟᱨ ᱤᱧ ᱪᱤᱠᱟᱹ ᱞᱟᱹᱜᱤᱫ ᱤᱧ ᱵᱟᱹᱜᱤᱭᱟ ᱠᱟᱲᱟ ᱨᱚᱯᱚᱜ ᱧᱮᱞ, ᱴᱷᱤᱠ ᱜᱮᱭᱟ᱾ ᱟᱨ ᱧᱮᱞ ᱠᱚ ᱛᱟᱵᱚᱱ ᱯᱮ, ᱱᱩᱭ ᱜᱤᱛᱤᱡ ᱜᱤᱛᱤᱡ ᱧᱮᱞ, ᱱᱩᱠᱩ ᱜᱤᱛᱤᱡ ᱜᱤᱛᱤᱡ ᱛᱮᱠᱚ ᱧᱮᱧᱮᱞ ᱠᱟᱱᱟ, ᱜᱤᱛᱤᱡ ᱠᱟᱛᱮ ᱠᱚ ᱧᱮᱞ ᱧᱟᱢᱮᱫ ᱠᱚᱣᱟ, ᱚᱱᱠᱟ ᱥᱩᱵᱤᱫᱷᱟ ᱱᱩᱠᱩ᱾ ᱱᱚᱜᱼᱚᱭ ᱜᱷᱟᱥ ᱠᱚ, ᱪᱮᱫ ᱠᱚ ᱫᱟᱨᱮ ᱠᱚ ᱥᱟᱱᱟᱢ ᱠᱚ ᱢᱟᱜ ᱪᱤᱠᱟᱹᱣ ᱠᱟᱫᱟ ᱠᱚ ᱵᱟᱹᱧ ᱵᱟᱲᱟᱭᱟ, ᱴᱷᱤᱠ ᱜᱮᱭᱟ᱾ ᱱᱚᱜᱼᱚᱭ ᱟᱹᱰᱤ ᱢᱚᱡᱽ ᱥᱩᱵᱤᱫᱷᱟ ᱠᱚ ᱵᱮᱱᱟᱣ ᱠᱟᱫᱟ ᱫᱩᱲᱩᱵ ᱡᱟᱭᱜᱟ ᱞᱟᱹᱜᱤᱫ᱾ ᱟᱨ ᱱᱩᱠᱩ ᱧᱮᱞ ᱠᱚ ᱛᱟᱵᱚᱱ ᱯᱮ, ᱟᱹᱰᱤ ᱢᱩᱥᱠᱤᱞ ᱛᱮ ᱤᱧ ᱦᱚᱸᱧ ᱵᱚᱞᱚᱜ ᱠᱟᱱᱟ, ᱟᱹᱰᱤ ᱜᱟᱡᱟᱲ ᱜᱮᱭᱟ᱾ ᱚᱠᱟᱨᱮ ᱠᱟᱱᱟ ᱯᱮ ᱫᱟ ᱟᱯᱮ ᱫᱚ? ᱦᱮᱸ? ᱠᱟᱠᱡᱚᱞ᱾ ᱳ, ᱠᱟᱠᱡᱚᱞ ᱨᱮᱱ ᱠᱟᱱᱟ ᱠᱚ᱾ ᱟᱹᱰᱤ ᱡᱷᱟᱹᱞ, ᱟᱹᱰᱤ ᱡᱷᱟᱹᱞ, ᱟᱹᱰᱤ ᱡᱷᱟᱹᱞ᱾ ᱴᱷᱤᱠ ᱜᱮᱭᱟ, ᱱᱚᱣᱟ ᱫᱚ ᱰᱩᱞᱤᱵᱟᱱ ᱠᱟᱱᱟ, ᱟᱨ ᱰᱩᱞᱤᱵᱟᱱ ᱠᱷᱚᱱ ᱫᱚ ᱠᱟᱠᱡᱚᱞ᱾ ᱦᱮᱸ? ᱵᱟᱹᱧ ᱵᱷᱚᱨᱟᱣ᱾ ᱟᱢ ᱵᱷᱩᱞ ᱫᱟᱢ᱾ ᱵᱟᱹᱧ ᱵᱷᱩᱞ ᱫᱟ᱾ ᱟᱨ ᱱᱩᱠᱩ ᱧᱮᱞ ᱠᱚ ᱛᱟᱵᱚᱱ ᱯᱮ, ᱟᱹᱰᱤ ᱢᱚᱡᱽ, ᱟᱹᱰᱤ ᱨᱟᱹᱥᱠᱟᱹ ᱱᱩᱭ ᱡᱷᱤᱞᱟᱹᱜ ᱞᱟᱹᱜᱤᱫ, ᱡᱷᱤᱞᱟᱹᱜ ᱞᱟᱹᱜᱤᱫ᱾ ᱜᱟᱛᱮ ᱠᱚ, ᱱᱤᱛᱚᱜ ᱫᱚ ᱥᱚᱢᱚᱭ ᱦᱩᱭᱩᱜ ᱠᱟᱱᱟ 3:30 ᱵᱟᱡᱮ ᱞᱮᱠᱟ, ᱟᱨ 4 ᱵᱟᱡᱮ ᱞᱮ ᱤᱫᱤ ᱠᱚᱜ ᱠᱟᱱᱟ᱾ ᱟᱨ ᱪᱮᱫ ᱠᱚ ᱢᱮᱱᱟ, ᱠᱟᱲᱟ ᱫᱚ ᱵᱟᱠᱚ ᱯᱷᱮᱰ ᱦᱟᱛᱟᱲᱮᱫ ᱠᱚᱣᱟ, ᱟᱭᱢᱟ ᱨᱮᱭᱟᱜ ᱠᱚ ᱞᱟᱹᱲᱦᱟᱹᱭᱮᱫ ᱠᱚᱣᱟ, ᱟᱨ ᱯᱟᱥᱮᱡ ᱠᱟᱲᱟ ᱠᱚ ᱵᱚᱛᱚᱨᱚᱜ ᱠᱟᱱᱟ ᱞᱟᱹᱲᱦᱟᱹᱭ ᱞᱟᱹᱜᱤᱫ, ᱞᱟᱹᱲᱦᱟᱹᱭ ᱠᱚ ᱞᱟᱹᱜᱤᱫ ᱠᱚ ᱵᱚᱛᱚᱨᱚᱜ ᱠᱟᱱᱟ ᱯᱟᱥᱮᱡ, ᱪᱮᱫ ᱞᱟᱹᱜᱤᱫ ᱠᱚ ᱵᱟᱠᱚ ᱟᱫᱮᱨ ᱦᱟᱛᱟᱲᱮᱫ ᱠᱚᱣᱟ᱾ ᱚᱱᱟ ᱤᱭᱟᱹᱛᱮᱧ ᱦᱩᱫᱤᱥ ᱠᱮᱫᱟ ᱛᱷᱚᱲᱟ ᱵᱟᱡᱟᱨ ᱥᱮᱫ ᱯᱮ ᱤᱫᱤ ᱯᱮᱭᱟ, ᱴᱷᱤᱠ ᱜᱮᱭᱟ? ᱟᱨ ᱵᱟᱡᱟᱨ ᱥᱮᱫ ᱛᱷᱚᱲᱟ ᱱᱟᱡᱟᱨᱟᱧ ᱩᱫᱩᱜ ᱯᱮ ᱠᱟᱱᱟ ᱟᱨ ᱚᱸᱰᱮ ᱵᱟᱡᱟᱨ ᱨᱮ ᱧᱟᱯᱟᱢ ᱦᱚᱪᱚ ᱯᱮᱭᱟ᱾ ᱟᱨ ᱪᱮᱫ ᱞᱮᱠᱟ ᱪᱮᱫ ᱠᱚ ᱜᱩᱜᱩᱞᱟ, ᱪᱮᱫ ᱠᱚ ᱵᱮᱱᱟᱣ ᱮᱫᱟ, ᱴᱷᱤᱠ ᱜᱮᱭᱟ? ᱟᱯᱮ ᱠᱚᱱᱴᱤᱱᱤᱭᱩ ᱨᱮ ᱞᱟᱥᱴ ᱦᱟᱹᱵᱤᱡ ᱛᱟᱦᱮᱱ ᱛᱟᱵᱚᱱ ᱯᱮ ᱟᱨ ᱤᱧ ᱩᱫᱩᱜ ᱟᱯᱮ ᱠᱟᱱᱟ ᱢᱚᱡᱽ ᱛᱮ᱾ ᱧᱮᱞ ᱧᱟᱢᱮᱫ ᱠᱟᱱ ᱜᱮᱭᱟ ᱯᱮ ᱵᱚᱭᱦᱟ ᱠᱚ, ᱟᱹᱰᱤ ᱥᱟᱸᱜᱮ ᱟᱨ ᱟᱹᱰᱤ ᱵᱷᱤᱲ ᱜᱮᱯᱮ ᱧᱮᱞ ᱧᱟᱢᱮᱫ ᱠᱟᱱ ᱜᱮᱭᱟ, ᱴᱷᱤᱠ ᱜᱮᱭᱟ? ᱱᱤᱛᱚᱜ ᱢᱟ ᱪᱮᱫ ᱦᱚᱸ ᱵᱟᱝ ᱜᱟᱱᱚᱜᱼᱟ, ᱵᱷᱤᱲ ᱢᱟ, ᱴᱷᱤᱠ ᱜᱮᱭᱟ? ᱟᱫᱚ ᱟᱹᱣᱨᱤ ᱠᱚ ᱵᱷᱟᱜᱟᱜᱼᱟ, ᱦᱟᱸᱰᱮ ᱦᱟᱸᱰᱮ ᱠᱚ ᱵᱷᱟᱜᱟᱣ ᱞᱮᱱᱠᱷᱟᱱ ᱫᱚ ᱥᱟᱱᱟᱢ ᱦᱚᱲ ᱱᱚᱸᱰᱮ ᱠᱚ ᱦᱤᱡᱩᱜᱼᱟ, ᱱᱚᱣᱟ ᱵᱟᱡᱟᱨ ᱨᱮ᱾ ᱟᱨ ᱱᱚᱣᱟ ᱦᱟᱹᱴᱭᱟᱹ ᱪᱮᱫ ᱠᱚ ᱢᱮᱛᱟᱜ ᱠᱟᱱᱟ, ᱚᱠᱟ ᱫᱚ ᱢᱟᱨᱠᱮᱴ ᱞᱟᱜᱟᱣ ᱠᱟᱱᱟ ᱥᱮ ᱱᱚᱣᱟ ᱠᱚᱨᱮ ᱪᱮᱫ ᱠᱚ ᱮᱢᱟᱱ ᱛᱮᱭᱟᱜ ᱱᱟᱥᱛᱟ ᱠᱚ ᱮᱢᱟᱱ ᱛᱮᱭᱟᱜ ᱠᱷᱮᱞᱳᱰ ᱡᱤᱱᱤᱥ ᱠᱚ ᱟᱹᱜᱩ ᱠᱟᱫᱟ, ᱴᱷᱤᱠ ᱜᱮᱭᱟ? ᱟᱨ ᱢᱮᱞᱟ ᱞᱟᱜᱟᱣ ᱠᱟᱱᱟ᱾ ᱟᱨ ᱠᱚ ᱦᱤᱡᱩᱜᱼᱟ ᱱᱚᱣᱟ ᱠᱚᱨᱮ ᱦᱟᱸᱜ, ᱵᱷᱤᱲᱚᱜᱼᱟ ᱟᱨ ᱟᱹᱰᱤ ᱠᱟᱡᱟᱠ ᱜᱮ᱾ ᱚᱱᱟ ᱤᱭᱟᱹᱛᱮᱧ ᱠᱟᱫᱟ ᱱᱤᱛᱚᱜ ᱨᱮᱜᱮᱧ ᱩᱫᱩᱜ ᱪᱟᱵᱟ ᱟᱯᱮᱭᱟ, ᱟᱨ ᱵᱟᱠᱷᱟᱡ ᱫᱚ ᱦᱟᱸᱜ ᱵᱷᱤᱲ ᱤᱭᱟᱹᱛᱮ ᱵᱟᱹᱧ ᱩᱫᱩᱜ ᱪᱟᱵᱟ ᱫᱟᱲᱮᱭᱟᱯᱮᱭᱟ, ᱴᱷᱤᱠ ᱜᱮᱭᱟ? ᱧᱮᱞ ᱛᱟᱵᱚᱱ ᱯᱮ ᱵᱚᱭᱦᱟ ᱠᱚ, ᱱᱚᱣᱟ ᱫᱚ ᱡᱷᱟᱲᱠᱷᱚᱸᱰ ᱨᱮᱭᱟᱜ ᱯᱟᱠᱳᱲᱤ ᱠᱟᱱᱟ, ᱴᱷᱤᱠ ᱜᱮᱭᱟ? ᱟᱹᱰᱤ ᱵᱮᱥᱴ ᱟᱨ ᱯᱷᱮᱵᱟᱨᱮᱴ ᱠᱟᱱᱟ ᱱᱚᱣᱟ ᱡᱷᱟᱲᱠᱷᱚᱸᱰ ᱨᱮᱱ ᱦᱚᱲ ᱞᱟᱹᱜᱤᱫ ᱛᱮ᱾ ᱟᱨ ᱡᱚᱛᱚ ᱡᱟᱭᱜᱟ ᱨᱮᱜᱮ ᱱᱚᱣᱟ ᱯᱟᱠᱳᱲᱤ ᱟᱨ ᱪᱮᱫ ᱴᱷᱤᱠᱨᱤ ᱢᱤᱠᱨᱤ ᱟᱨ ᱚᱱᱟ ᱥᱟᱱᱟᱢ ᱱᱚᱰᱮ ᱠᱚ ᱵᱮᱱᱟᱣ ᱮᱫᱟ᱾ ᱟᱨ ᱱᱚᱣᱟ ᱧᱮᱞ ᱯᱮ, ᱥᱩᱱᱩᱢ ᱟᱹᱰᱤ ᱜᱚᱨᱚᱢ ᱜᱮᱭᱟ, ᱟᱨ ᱱᱚᱣᱟ ᱨᱮ ᱡᱩᱫᱤᱢ ᱠᱷᱟᱫᱽᱞᱮ ᱞᱮᱱᱠᱷᱟᱱ ᱨᱚᱸᱜᱚ ᱩᱛᱟᱹᱨᱚᱜᱼᱟ᱾ ᱟᱨ ᱧᱮᱞ ᱯᱮ, ᱚᱱᱠᱟ ᱜᱮ ᱱᱚᱜᱼᱚᱭ ᱵᱮᱱᱟᱜ ᱠᱟᱱᱟ ᱯᱟᱠᱳᱲᱤ, ᱟᱹᱰᱤ ᱥᱤᱵᱤᱞ᱾ ᱟᱨ ᱧᱮᱞ ᱠᱚᱯᱮ, ᱱᱤᱱᱟᱹᱜ ᱥᱟᱸᱜᱮ ᱦᱚᱲ ᱱᱚᱜᱼᱚᱭ ᱡᱚᱢ ᱞᱟᱹᱜᱤᱫ ᱠᱚ ᱥᱟᱯᱲᱟᱣ ᱠᱟᱱᱟ, ᱴᱷᱤᱠ ᱜᱮᱭᱟ? ᱧᱮᱞ ᱯᱮ ᱵᱚᱭᱦᱟ ᱠᱚ, ᱱᱚᱣᱟ ᱫᱚ ᱪᱮᱫ ᱠᱟᱱᱟ? ᱥᱮᱣᱟᱭ ᱠᱟᱱᱟ, ᱱᱚᱣᱟ ᱫᱚ ᱜᱩᱞᱜᱩᱞᱟᱹ ᱠᱟᱱᱟ, ᱪᱮᱫ ᱠᱚ ᱮᱢᱟᱱ ᱛᱮᱭᱟᱜ᱾ ᱟᱨ ᱱᱩᱭ ᱫᱟᱫᱟ ᱦᱚᱲ ᱦᱚᱸ ᱟᱹᱰᱤ ᱢᱚᱡᱽ ᱜᱮ ᱟᱹᱜᱩ ᱠᱟᱫᱟ᱾ ᱚᱠᱟ ᱨᱮᱱ ᱠᱟᱱᱟᱢ ᱫᱟᱫᱟ? ᱢᱟᱴᱷᱜᱟᱸᱣ᱾ ᱢᱟᱴᱷᱜᱟᱸᱣ ᱨᱮᱱ ᱠᱟᱱᱟ᱾ ᱟᱨ ᱟᱹᱰᱤ ᱢᱚᱡᱽ ᱢᱚᱡᱽ ᱱᱚᱜᱼᱚᱭ ᱡᱚᱢᱟᱜ ᱟᱹᱜᱩ ᱠᱟᱜᱼᱟ, ᱴᱷᱤᱠ ᱜᱮᱭᱟ? ᱧᱮᱞ ᱛᱟᱵᱚᱱ ᱯᱮ᱾ ᱣᱟᱣ, ᱰᱩᱞᱤᱵᱟᱸᱫᱷ ᱟᱛᱳ ᱨᱮ ᱱᱩᱭ ᱦᱚᱸ ᱥᱚᱸᱜᱮ ᱢᱮᱱᱟᱭᱟ᱾ ᱥᱮ ᱟᱢᱟᱜ ᱡᱩᱫᱟᱹ ᱜᱮᱭᱟ? ᱵᱟᱝ, ᱤᱱᱟᱹ ᱠᱟᱱ᱾ ᱚ, ᱟᱪᱪᱷᱟ, ᱢᱤᱫ ᱜᱮᱛᱟ ᱠᱤᱱᱟ, ᱴᱷᱤᱠ ᱜᱮᱭᱟ, ᱢᱤᱫ ᱜᱮᱛᱟ ᱠᱤᱱᱟ᱾ ᱟᱹᱰᱤ ᱢᱚᱡᱽ, ᱟᱹᱰᱤ ᱢᱚᱡᱽ᱾ ᱣᱟᱣ, ᱱᱚᱣᱟ ᱫᱚ ᱠᱟᱱᱟ ᱵᱚᱭᱦᱟ ᱠᱚ ᱯᱟᱯᱚᱲ, ᱯᱟᱯᱚᱲ, ᱯᱟᱯᱚᱲ᱾ ᱟᱨ ᱱᱚᱣᱟ ᱫᱚ ᱠᱟᱱᱟ ᱤᱭᱟᱹ ᱜᱩᱯᱪᱩᱯ, ᱜᱩᱯᱪᱩᱯ᱾ ᱨᱚᱦᱚᱲ ᱛᱮ ᱮᱢᱚᱜ ᱠᱟᱱᱟ, ᱨᱚᱦᱚᱲ ᱛᱮ᱾ ᱱᱩᱭ ᱜᱤᱫᱽᱨᱟᱹ ᱛᱤᱱᱟᱹᱜ ᱢᱚᱡᱽ ᱜᱤᱫᱽᱨᱟᱹ, ᱧᱮᱞ ᱯᱮ, ᱟᱹᱰᱤ ᱢᱚᱡᱽ, ᱟᱹᱰᱤ ᱢᱮᱦᱱᱚᱛ, ᱟᱹᱰᱤ ᱠᱩᱨᱩᱢᱩᱴᱩ ᱛᱟᱭ, ᱧᱮᱞ ᱛᱟᱵᱚᱱ ᱯᱮ, ᱟᱹᱰᱤ ᱢᱚᱡᱽ ᱮ ᱠᱩᱨᱩᱢᱩᱴᱩ ᱠᱟᱫᱟ᱾ ᱟᱨ ᱧᱮᱞ ᱛᱟᱵᱚᱱ ᱯᱮ, ᱱᱚᱜᱼᱚᱭ ᱟᱡ ᱮ ᱟᱹᱠᱷᱨᱤᱧ ᱮᱫᱟ ᱟᱭᱟᱜ ᱠᱩᱨᱩᱢᱩᱴᱩ ᱛᱮ᱾ ᱱᱚᱜᱼᱚᱭ ᱠᱷᱟᱹᱡᱟᱹᱲᱤ ᱟᱨ ᱪᱟᱴᱯᱩᱴᱤ᱾ ᱱᱚᱜᱼᱚᱭ ᱦᱚᱸ ᱵᱤᱞᱤ ᱦᱚᱸ, ᱵᱤᱞᱤ ᱦᱚᱸ ᱡᱟᱦᱟᱸᱭ ᱯᱮ ᱡᱚᱢ ᱥᱟᱱᱟ ᱯᱮᱭᱟ, ᱟᱨ ᱵᱤᱞᱤ ᱦᱚᱸ ᱧᱟᱢᱚᱜ ᱠᱟᱱᱟ ᱱᱚᱣᱟ ᱤᱭᱟᱹ ᱰᱩᱞᱤᱵᱟᱸᱫᱷ ᱟᱛᱳ ᱨᱮ ᱟᱨ ᱱᱚᱣᱟ ᱢᱮᱞᱟ ᱨᱮ, ᱴᱷᱤᱠ ᱜᱮᱭᱟ᱾ ᱟᱨ ᱧᱮᱞ ᱛᱟᱵᱚᱱ ᱯᱮ, ᱟᱹᱰᱤ ᱢᱚᱡᱽ ᱩᱞᱤ ᱫᱟᱜ ᱡᱚᱨᱚᱜ ᱠᱟᱱᱟ, ᱢᱮᱱᱠᱷᱟᱱ ᱪᱮᱠᱟᱭᱟᱢ, ᱩᱞᱤ ᱫᱟᱜ ᱡᱚᱨᱚᱜ ᱠᱟᱛᱮᱢ ᱪᱮᱠᱟᱭᱟ, ᱰᱩᱵᱞᱟᱹ ᱡᱟᱞᱟᱛᱮ ᱵᱟᱝ ᱡᱚᱢ ᱦᱩᱭᱩᱜ ᱠᱟᱱᱟ᱾ ᱟᱨ ᱱᱩᱭ ᱫᱟᱫᱟ ᱦᱚᱲ ᱟᱹᱰᱤ ᱢᱚᱡᱽ, ᱦᱟᱭ ᱠᱚᱢ ᱥᱮ, ᱦᱟᱭ ᱠᱚᱢ, ᱦᱟᱭ, ᱟᱹᱰᱤ ᱢᱚᱡᱽ, ᱟᱹᱰᱤ ᱱᱟᱯᱟᱭ᱾ ᱧᱮᱞ ᱯᱮ, ᱡᱚᱡᱚᱢ ᱥᱟᱱᱟ ᱯᱮ ᱱᱚᱰᱮ ᱦᱤᱡᱩᱜ ᱯᱮ, ᱟᱯᱮ ᱠᱤᱨᱤᱧᱟ᱾ ᱧᱮᱞ ᱯᱮ ᱦᱳ, ᱱᱚᱣᱟ ᱜᱷᱩᱜᱽᱱᱤ ᱦᱚᱸ, ᱱᱚᱜᱼᱚᱭ ᱜᱷᱩᱜᱽᱱᱤ ᱦᱚᱸ ᱟᱹᱰᱤ ᱢᱚᱡᱽ ᱥᱤᱵᱤᱞᱟ ᱟᱨ ᱟᱹᱰᱤ ᱥᱤᱵᱤᱞ ᱧᱮᱞᱚᱜ ᱠᱟᱱᱟ ᱟᱨ ᱡᱚᱢ ᱞᱮᱠᱟ ᱜᱮ ᱥᱟᱱᱟ ᱠᱟᱱᱟ᱾ ᱟᱨ ᱪᱮᱫ ᱠᱚ ᱢᱮᱱᱟ, ᱡᱚᱢ ᱪᱟᱵᱟ ᱠᱮᱫ ᱛᱟᱭᱟ ᱠᱚ ᱟᱨ ᱱᱚᱣᱟ ᱛᱷᱚᱲᱟ ᱜᱟᱱ ᱥᱟᱨᱮᱡ ᱠᱟᱱᱟ, ᱵᱟᱨ ᱯᱮ ᱯᱞᱮᱴ ᱥᱟᱨᱮᱡ ᱠᱟᱱᱟ, ᱴᱷᱤᱠ ᱜᱮᱭᱟ, ᱦᱮᱡ ᱜᱚᱫᱚᱜ ᱯᱮ ᱟᱨ ᱯᱮ ᱡᱚᱢ ᱪᱟᱵᱟᱭ ᱛᱟᱭᱟ ᱩᱥᱟᱹᱨᱟ᱾ ᱟᱨ ᱵᱚᱭᱦᱟ ᱠᱚ, ᱱᱚᱣᱟ ᱠᱩᱲᱤ ᱦᱚᱲᱟᱜ ᱥᱟᱢᱟᱱ ᱦᱚᱸᱠᱚ ᱟᱹᱜᱩ ᱠᱟᱫᱟ, ᱪᱮᱫ ᱠᱟᱱᱟ ᱵᱟᱹᱧ ᱵᱟᱲᱟᱭᱟ, ᱴᱷᱤᱠ ᱜᱮᱭᱟ, ᱧᱩᱛᱩᱢ ᱠᱚᱦᱚᱸ ᱵᱟᱹᱧ ᱵᱟᱲᱟᱭᱟ᱾ ᱤᱧ ᱫᱚ ᱠᱩᱲᱤ ᱦᱚᱲ ᱫᱚᱧ ᱵᱟᱝ ᱠᱟᱱᱟ, ᱚᱠᱚᱭ ᱠᱩᱲᱤ ᱦᱚᱲ ᱠᱚ ᱵᱮᱵᱚᱦᱟᱨ ᱮᱫᱟ ᱩᱱᱠᱩ ᱠᱚ ᱞᱟᱹᱭ ᱫᱟᱲᱮᱭᱟᱜᱼᱟ, ᱴᱷᱤᱠ ᱜᱮᱭᱟ᱾ ᱟᱭᱢᱟ ᱞᱮᱠᱟᱱᱟᱜ ᱡᱤᱱᱤᱥ ᱠᱚ ᱟᱹᱜᱩ ᱠᱟᱜᱼᱟ᱾ ᱦᱟᱭ ᱜᱟᱛᱮ ᱠᱚ, ᱦᱟᱭ ᱵᱚᱭᱦᱟ ᱠᱚ, ᱥᱮᱸᱫᱽᱨᱟ ᱥᱮᱸᱫᱽᱨᱟ ᱛᱮ ᱧᱟᱢ ᱠᱮᱫᱟ ᱥᱩᱠᱨᱤ ᱡᱤᱞ ᱟᱨ ᱯᱳᱞᱴᱤ ᱡᱤᱞ᱾ ᱱᱚᱣᱟ ᱫᱚ ᱪᱮᱫ ᱠᱟᱱᱟ? ᱯᱳᱞᱴᱤ ᱡᱤᱞ᱾ ᱚᱠᱟᱨᱮ ᱧᱮᱞ ᱞᱟᱹᱜᱤᱫ ᱱᱟᱥᱮ? ᱟᱹᱰᱤ ᱥᱤᱵᱤᱞ ᱜᱮ ᱧᱮᱞᱚᱜ ᱠᱟᱱᱟ ᱵᱚᱭᱦᱟ ᱠᱚ, ᱡᱚᱡᱚᱢ ᱥᱟᱱᱟ ᱞᱮᱠᱟ ᱧᱮᱞᱚᱜ ᱠᱟᱱᱟ, ᱢᱮᱱᱠᱷᱟᱱ ᱪᱤᱠᱟᱹᱭᱟᱢ ᱛᱮ ᱡᱚᱡᱚᱢ ᱦᱩᱭᱩᱜᱼᱟ ᱥᱮ ᱵᱟᱝ ᱡᱚᱡᱚᱢ ᱦᱩᱭᱩᱜᱼᱟ ᱵᱟᱹᱧ ᱵᱟᱲᱟᱭᱟ, ᱴᱷᱤᱠ ᱜᱮᱭᱟ, ᱟᱨ ᱥᱚᱜᱟᱱ ᱯᱷᱳᱴᱳ ᱦᱚᱪᱚᱧ ᱢᱮ᱾ ᱣᱟᱣ, ᱟᱹᱰᱤ ᱥᱤᱵᱤᱞ᱾ ᱣᱟᱣ, ᱚᱠᱟᱨᱮ ᱠᱟᱱᱟᱢ ᱦᱳ? ᱥᱚᱜᱞᱮ ᱨᱮᱱ, ᱥᱚᱜᱞᱮ ᱨᱮᱱ ᱠᱟᱱᱟ, ᱟᱹᱰᱤ ᱥᱤᱵᱤᱞᱮ ᱵᱮᱱᱟᱣ ᱮᱫᱟ᱾ ᱟᱨ ᱪᱮᱫ ᱠᱚ ᱢᱮᱱᱟ, ᱴᱮᱥᱴ ᱫᱚ ᱵᱟᱹᱧ ᱴᱮᱥᱴ ᱞᱟᱜᱟᱣ ᱠᱟᱫᱟ, ᱢᱮᱱᱠᱷᱟᱱ ᱧᱮᱞ ᱨᱮᱜᱮ ᱩᱱᱟᱹᱜ ᱥᱤᱵᱤᱞ ᱧᱮᱞᱚᱜ ᱠᱟᱱᱟ, ᱡᱚᱢ ᱠᱟᱛᱮ ᱫᱚ ᱟᱹᱰᱤ ᱥᱤᱵᱤᱞ ᱜᱮᱭᱟ᱾ ᱢᱮᱨᱚᱢ ᱞᱮᱴᱚ ᱞᱟᱡ ᱦᱚᱸ ᱧᱟᱢᱚᱜ ᱠᱟᱱᱟ ᱦᱳ, ᱢᱮᱨᱚᱢ ᱞᱮᱴᱚ ᱞᱟᱡ ᱦᱚᱸ ᱧᱟᱢᱚᱜ ᱠᱟᱱᱟ᱾ ᱛᱤᱱᱟᱹᱜ ᱢᱚᱡᱽ ᱮ ᱵᱮᱱᱟᱣ ᱠᱟᱫᱟ, ᱟᱹᱰᱤ ᱢᱚᱡᱽ ᱧᱮᱞᱚᱜ ᱠᱟᱱᱟ, ᱴᱷᱤᱠ ᱜᱮᱭᱟ, ᱧᱮᱞ ᱨᱮᱜᱮ ᱧᱮᱞᱚᱜ ᱠᱟᱱᱟ ᱟᱹᱰᱤ ᱥᱤᱵᱤᱞ, ᱟᱨ ᱡᱚᱢ ᱠᱟᱛᱮ ᱫᱚ ᱟᱹᱰᱤ ᱢᱚᱡᱽ ᱥᱤᱵᱤᱞᱟ, ᱴᱷᱤᱠ ᱜᱮᱭᱟ᱾ ᱦᱮᱡ ᱠᱟᱛᱮ ᱯᱮ ᱡᱚᱢᱟ ᱟᱨ ᱱᱚᱣᱟ ᱯᱮ ᱪᱟᱠᱷᱱᱟᱭᱟ, ᱱᱚᱣᱟ ᱪᱮᱫ ᱠᱟᱱᱟ? ᱵᱷᱩᱴ ᱛᱤᱠᱤ᱾ ᱵᱷᱩᱴ ᱛᱤᱠᱤ, ᱵᱷᱩᱴ ᱛᱤᱠᱤ, ᱵᱷᱩᱴ ᱛᱤᱠᱤ, ᱵᱷᱩᱴ ᱛᱤᱠᱤ ᱧᱟᱢᱚᱜ ᱠᱟᱱᱟ ᱱᱚᱰᱮ ᱦᱚᱸ, ᱴᱷᱤᱠ ᱜᱮᱭᱟ, ᱦᱤᱡᱩᱜ ᱯᱮ ᱟᱨ ᱡᱚᱢ ᱯᱮ᱾ ᱱᱚᱣᱟ ᱫᱚ ᱱᱟ ᱱᱤᱢᱵᱩ, ᱱᱤᱢᱵᱩ, ᱱᱤᱢᱵᱩ ᱠᱟᱱᱟ ᱥᱮ ᱡᱟᱹᱢᱵᱤᱨ? ᱡᱟᱹᱢᱵᱤᱨ ᱠᱟᱱᱟ, ᱵᱟᱹᱧ ᱧᱮᱞ ᱴᱷᱤᱠ ᱠᱟᱫᱟ᱾ ᱢᱮᱱ ᱜᱮ ᱪᱤᱠᱟ ᱠᱤᱫᱤᱧᱟ, ᱵᱟᱹᱧ ᱴᱷᱤᱠ ᱜᱮᱭᱟ, ᱵᱟᱹᱧ ᱧᱮᱞ ᱴᱷᱤᱠ ᱠᱟᱫᱟ, ᱡᱟᱹᱢᱵᱤᱨ ᱠᱟᱱᱟ ᱥᱮ ᱱᱤᱢᱵᱩ ᱠᱟᱱᱟ, ᱴᱷᱤᱠ ᱜᱮᱭᱟ, ᱢᱮᱱ ᱫᱟᱠᱚ ᱱᱤᱢᱵᱩ ᱠᱟᱱᱟ, ᱴᱷᱤᱠ ᱜᱮᱭᱟ᱾ ᱟᱨ ᱧᱮᱞ ᱯᱮ ᱱᱚᱜᱼᱚᱭ ᱛᱤᱱᱟᱹᱜ ᱠᱟᱛᱮ? 5 ᱴᱟᱠᱟ ᱡᱚᱲᱟ᱾ ᱧᱮᱞ ᱯᱮ ᱵᱚᱭᱦᱟ ᱠᱚ, ᱡᱷᱟᱲᱠᱷᱚᱸᱰ ᱨᱮ ᱡᱚᱛᱚ ᱡᱟᱭᱜᱟ ᱨᱮᱜᱮ, ᱡᱚᱛᱚ ᱦᱟᱹᱴᱭᱟᱹ ᱨᱮᱜᱮ, ᱡᱚᱛᱚ ᱢᱮᱞᱟ ᱨᱮᱜᱮ ᱱᱚᱣᱟ ᱫᱚ ᱧᱟᱢᱚᱜ ᱠᱟᱱᱟ, ᱴᱷᱤᱠ ᱜᱮᱭᱟ᱾ ᱟᱨ ᱤᱧ ᱦᱚᱸ ᱡᱚᱡᱚᱢ ᱧᱩᱧᱩ ᱥᱟᱱᱟᱭᱤᱫᱤᱧ ᱠᱟᱱ ᱜᱮᱭᱟ, ᱪᱤᱠᱟᱹᱢᱛᱮ ᱞᱩᱴᱤ ᱢᱟ ᱞᱟᱲᱟᱜ ᱠᱟᱱ ᱜᱮᱭᱟ ᱧᱩᱧᱩ ᱞᱟᱹᱜᱤᱫ᱾ ᱟᱫᱚ ᱪᱮᱫ ᱠᱚ ᱢᱮᱱᱟ, ᱛᱷᱚᱲᱟ ᱟᱯᱮ ᱠᱚ ᱵᱷᱤᱰᱤᱭᱳ ᱡᱩᱛᱩᱜ ᱯᱮ ᱞᱟᱹᱜᱤᱫ ᱚᱱᱟᱛᱮ ᱵᱟᱹᱧ ᱧᱩ ᱦᱟᱛᱟᱲ ᱫᱟ, ᱧᱩᱧᱩ ᱥᱟᱱᱟ ᱠᱟᱱ ᱜᱮᱭᱟ, ᱴᱷᱤᱠ ᱜᱮᱭᱟ, ᱩᱞᱤ ᱫᱟᱜ ᱠᱚ ᱡᱚᱨᱚᱜ ᱠᱟᱱ ᱜᱮᱭᱟ᱾ ᱱᱚᱣᱟ ᱫᱚ ᱪᱮᱫ ᱠᱟᱱᱟ ᱦᱳ? ᱧᱮᱞ ᱛᱟᱞᱟᱝ ᱢᱮ᱾ ᱚᱴᱟᱜ ᱛᱟᱞᱟᱝ ᱢᱮᱥᱮ ᱱᱟᱥᱮ᱾ ᱵᱟᱹᱧ ᱧᱮᱞ ᱴᱷᱤᱠ ᱫᱟ ᱵᱚᱭᱦᱟ ᱠᱚ᱾ ᱳᱣᱟᱣ, ᱟᱹᱰᱤ ᱥᱤᱵᱤᱞ ᱦᱳ, ᱟᱹᱰᱤ ᱥᱤᱵᱤᱞ ᱦᱳ᱾ ᱵᱟᱯᱨᱮ, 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 ᱵᱟᱯᱨᱮ᱾ ᱦᱮᱸ, ᱥᱟᱹᱯᱟᱹᱨᱤᱧ ᱧᱮᱞ ᱧᱟᱢ ᱠᱟᱫᱟ ᱵᱚᱭᱦᱟ ᱠᱚ, ᱥᱟᱹᱯᱟᱹᱨᱤᱧ ᱧᱮᱞ ᱧᱟᱢ ᱠᱟᱫᱟ᱾ ᱛᱤᱱᱟᱹᱜ ᱫᱟᱢ ᱡᱩᱲᱩ? 10 ᱴᱟᱠᱟ᱾ 10 ᱴᱟᱠᱟ, 10 ᱴᱟᱠᱟ, 10 ᱴᱟᱠᱟ, 10 ᱴᱟᱠᱟ, 10 ᱴᱟᱠᱟ᱾ ᱟᱹᱰᱤ ᱥᱚᱥᱛᱟ ᱦᱳ, ᱟᱹᱰᱤ ᱥᱚᱥᱛᱟ, ᱟᱹᱰᱤ ᱢᱚᱡᱽ ᱟᱨ ᱟᱹᱰᱤ ᱢᱚᱡᱽ ᱦᱟᱹᱨᱭᱟᱹᱲ ᱜᱮᱭᱟ ᱟᱨ ᱟᱹᱰᱤ ᱥᱤᱵᱤᱞ ᱧᱮᱞᱚᱜ ᱠᱟᱱᱟ, ᱴᱷᱤᱠ ᱜᱮᱭᱟ᱾ ᱟᱪᱪᱷᱟ, ᱴᱷᱤᱠ ᱜᱮᱭᱟ, ᱧᱮᱞᱟᱵᱚᱱ ᱟᱨ ᱡᱚᱢ ᱦᱚᱸ ᱛᱟᱵᱚᱱ ᱪᱤᱠᱟᱹᱭᱫᱟ ᱦᱟᱸᱜ, ᱴᱷᱤᱠ ᱜᱮᱭᱟ᱾ ᱧᱮᱞ ᱯᱮ ᱵᱚᱭᱦᱟ ᱠᱚ, ᱪᱚᱴᱯᱚᱴᱤ, ᱪᱚᱴᱯᱚᱴᱤ, ᱪᱚᱴᱯᱚᱴᱤ᱾ ᱱᱚᱣᱟ ᱫᱚ ᱠᱩᱲᱤ ᱦᱚᱲ ᱟᱹᱰᱤ ᱟᱸᱴ ᱠᱚ ᱠᱩᱥᱤᱭᱟᱜᱼᱟ ᱟᱨ ᱠᱚᱲᱟ ᱦᱚᱲ ᱫᱚ ᱵᱟᱹᱧ ᱵᱟᱲᱟᱭᱟ, ᱴᱷᱤᱠ ᱜᱮᱭᱟ᱾ ᱤᱧ ᱫᱚᱧ ᱧᱮᱞ ᱠᱟᱜ ᱠᱚᱣᱟ ᱠᱩᱲᱤ ᱦᱚᱲ ᱟᱹᱰᱤ ᱠᱟᱡᱟᱠ ᱠᱚ ᱠᱩᱥᱤᱭᱟᱜᱼᱟ ᱱᱚᱣᱟ ᱫᱚ᱾ ᱠᱩᱲᱤ ᱦᱚᱲ ᱧᱮᱞ ᱧᱟᱢ ᱛᱩᱞᱩᱡ ᱩᱞᱤ ᱫᱟᱜ ᱵᱟᱝ ᱥᱟᱢᱵᱲᱟᱜ ᱛᱟᱠᱚᱣᱟ ᱟᱨ ᱱᱚᱣᱟ ᱠᱚ ᱠᱤᱨᱤᱧ ᱛᱮᱦᱚᱸ ᱠᱚ ᱠᱤᱨᱤᱧ ᱜᱮᱭᱟ, ᱴᱷᱤᱠ ᱜᱮᱭᱟ᱾ ᱧᱮᱞ ᱯᱮ ᱦᱟᱸᱜ, ᱧᱮᱞ ᱯᱮ ᱦᱟᱸᱜ, ᱠᱷᱟᱹᱞᱤ ᱦᱟᱸᱰᱮ ᱠᱷᱚᱡ ᱠᱚ ᱵᱷᱟᱜᱟᱣ ᱞᱮᱱ ᱜᱮ, ᱠᱟᱲᱟ ᱨᱚᱯᱚᱜ ᱧᱮᱞ ᱠᱷᱚᱡ ᱠᱚ ᱵᱷᱟᱜᱟᱣ ᱞᱮᱱ ᱜᱮ, ᱟᱨ ᱱᱚᱣᱟ ᱫᱚ ᱦᱟᱛᱟᱣ ᱛᱮᱠᱚ ᱦᱟᱛᱟᱣ ᱜᱮ, ᱡᱟᱦᱟᱱᱟᱜ ᱠᱚ ᱦᱟᱛᱟᱣ ᱟᱨ ᱵᱟᱠᱚ, ᱡᱤᱞᱟᱹᱯᱤ ᱠᱚ ᱦᱟᱛᱟᱣ ᱟᱨ ᱥᱮ ᱥᱤᱸᱜᱟᱲᱟ ᱪᱚᱯ ᱥᱤᱸᱜᱟᱲᱟ ᱠᱚ ᱦᱟᱛᱟᱣ ᱟᱨ ᱵᱟᱠᱚ ᱦᱟᱛᱟᱣ ᱞᱮᱠᱷᱟᱱ ᱪᱚᱴᱯᱚᱴᱤ ᱫᱚᱠᱚ ᱦᱟᱛᱟᱣ ᱛᱮᱦᱚᱸ ᱠᱚ ᱦᱟᱛᱟᱣ ᱜᱮᱭᱟ, ᱧᱮᱞ ᱛᱟᱵᱚᱱ ᱯᱮ᱾ ᱟᱭᱢᱟ ᱫᱤᱱ ᱵᱟᱫ ᱜᱩᱰᱩ ᱡᱤᱞᱤᱧ ᱧᱮᱞ ᱧᱟᱢ ᱠᱟᱫᱟ, ᱟᱹᱰᱤ ᱟᱭᱢᱟ ᱫᱤᱱ ᱵᱟᱫ᱾ ᱪᱮᱫ ᱞᱮᱠᱟ? ᱴᱷᱤᱠ ᱜᱮᱭᱟ, ᱟᱨ ᱛᱤᱱᱟᱹᱜ ᱠᱟᱛᱮ? 50 ᱴᱟᱠᱟ ᱥᱚ᱾ 50 ᱴᱟᱠᱟ ᱥᱚ᱾ ᱧᱮᱞ ᱯᱮ ᱵᱚᱭᱦᱟ ᱠᱚ, ᱧᱮᱞ ᱯᱮ ᱵᱚᱭᱦᱟ ᱠᱚ, ᱜᱩᱰᱩ ᱡᱤᱞ ᱫᱚ ᱵᱟᱲᱟᱭ ᱜᱮᱭᱟ ᱯᱮ ᱛᱤᱱᱟᱹᱜ ᱢᱮᱦᱱᱚᱛ ᱠᱟᱛᱮ, ᱛᱤᱱᱟᱹᱜ ᱠᱩᱨᱩᱢᱩᱴᱩ ᱠᱟᱛᱮ ᱜᱩᱰᱩ ᱫᱚ ᱡᱤᱞ ᱫᱚ ᱦᱩᱭᱩᱜ ᱠᱟᱱᱟ ᱟᱨ ᱵᱚᱱ ᱧᱟᱢ ᱮᱫᱟ, ᱴᱷᱤᱠ ᱜᱮᱭᱟ᱾ ᱟᱨ ᱚᱱᱟ ᱦᱤᱥᱟᱹᱵ ᱛᱮᱜᱮ, ᱪᱮᱫ ᱠᱚ ᱢᱮᱱᱟ, 100 ᱨᱮ 50 ᱴᱟᱠᱟ, 100 ᱨᱮ 50 ᱴᱟᱠᱟ, 100 ᱨᱮ 50 ᱴᱟᱠᱟ, ᱜᱩᱰᱩ ᱡᱤᱞ, ᱜᱩᱰᱩ ᱡᱤᱞ, ᱜᱩᱰᱩ ᱡᱤᱞ᱾ ᱟᱹᱰᱤ ᱥᱤᱵᱤᱞ, ᱟᱹᱰᱤ ᱥᱚᱲᱚᱢ, ᱡᱚᱛᱚ ᱡᱤᱞ ᱠᱷᱚᱱ ᱟᱹᱰᱤ ᱥᱚᱨᱚᱥ, ᱟᱹᱰᱤ ᱥᱚᱲᱚᱢ᱾ ᱟᱭ ᱜᱟᱛᱮ ᱠᱚ, ᱟᱭ ᱵᱚᱭᱦᱟ ᱠᱚ, ᱧᱮᱞ ᱯᱮ, ᱱᱚᱣᱟ ᱫᱷᱩᱣᱟᱹ ᱦᱤᱡᱩᱜ ᱠᱟᱱᱟ ᱤᱧ ᱥᱮᱫ, ᱢᱮᱱᱠᱷᱟᱱ ᱟᱹᱰᱤ ᱥᱚᱲᱚᱢ ᱟᱨ ᱟᱹᱰᱤ ᱢᱚᱡᱽ ᱟᱹᱭᱠᱟᱹᱜ ᱠᱟᱱᱟ᱾ ᱱᱚᱣᱟ ᱫᱷᱩᱣᱟᱹ ᱠᱚ ᱟᱹᱰᱤ ᱵᱟᱥᱱᱟ ᱦᱤᱡᱩᱜ ᱠᱟᱱᱟ, ᱴᱷᱤᱠ ᱜᱮᱭᱟ᱾ ᱟᱦᱟ ᱦᱟ᱾ ᱟᱹᱰᱤ ᱥᱤᱵᱤᱞ, ᱟᱹᱰᱤ ᱥᱚᱲᱚᱢ ᱥᱚ ᱠᱟᱱᱟ᱾ ᱟᱨ ᱱᱚᱣᱟ ᱫᱚ ᱪᱮᱫ ᱡᱤᱞ ᱠᱟᱱᱟ? ᱳᱭ, ᱢᱟ ᱪᱮᱫ ᱡᱤᱞ ᱠᱟᱱᱟ? ᱥᱩᱠᱨᱤ ᱡᱤᱞ ᱠᱟᱱᱟ ᱵᱚᱭᱦᱟ ᱠᱚ᱾ ᱥᱩᱠᱨᱤ ᱡᱤᱞ ᱠᱟᱱᱟ, ᱧᱩᱛ ᱨᱮ ᱵᱟᱹᱧ ᱧᱮᱞ ᱴᱷᱤᱠ ᱫᱟ, ᱱᱚᱜᱼᱚᱭ ᱫᱷᱩᱣᱟᱹ ᱯᱟᱲᱟᱣ ᱟᱹᱫᱤᱧᱟ ᱢᱮᱫ ᱨᱮ᱾ ᱟᱨ ᱟᱹᱰᱤ ᱢᱚᱡᱽ, ᱟᱹᱰᱤ ᱨᱟᱹᱥᱠᱟᱹ ᱜᱮ ᱟᱹᱭᱠᱟᱹᱜ ᱠᱟᱱᱟ ᱱᱚᱣᱟ ᱧᱮᱞᱛᱮ, ᱟᱨ ᱡᱚᱢ ᱜᱮ ᱥᱟᱱᱟ ᱠᱟᱱᱟ᱾ ᱟᱫᱚ ᱤᱧ ᱢᱟ ᱪᱮᱫ ᱠᱚ ᱢᱮᱱᱟ, ᱡᱚᱢ ᱫᱟᱹᱧ ᱥᱮ ᱵᱟᱹᱧ ᱡᱚᱢ ᱫᱟ, ᱟᱫᱚ ᱦᱟᱸᱜ ᱵᱟᱹᱧ ᱧᱮᱞᱟ᱾ ᱟᱨ ᱦᱟᱹᱱᱤ ᱜᱮᱜᱮᱫ ᱠᱟᱱᱟ, ᱟᱨ ᱱᱚᱜᱼᱚᱭ ᱯᱮᱸᱭᱟᱡᱽ ᱠᱚ, ᱨᱟᱹᱥᱩᱱ ᱠᱚ, ᱮᱢᱟᱱ ᱛᱮᱭᱟᱜ ᱢᱟᱹᱨᱤᱪ ᱠᱚ ᱥᱟᱯᱲᱟᱣ ᱠᱟᱫᱟ᱾ ᱚᱠᱟ ᱨᱮᱱ ᱠᱟᱱᱟᱢ ᱦᱳ? ᱰᱷᱚᱞ ᱰᱟᱸᱜᱟᱞ, ᱰᱷᱚᱞ ᱰᱟᱸᱜᱟᱞ ᱵᱚᱭᱦᱟ ᱠᱚ, ᱧᱮᱞ ᱯᱮ ᱛᱤᱱᱟᱹᱜ ᱥᱟᱺᱜᱤᱧ ᱠᱷᱚᱡ ᱠᱚ ᱦᱤᱡᱩᱜ ᱠᱟᱱᱟ ᱵᱚᱭᱦᱟ ᱠᱚ᱾ ᱱᱚᱣᱟ ᱱᱤᱢ ᱰᱟᱸᱜᱟᱞ ᱥᱮ ᱪᱮᱫ ᱠᱚ ᱢᱮᱛᱟᱜᱼᱟ, ᱰᱩᱞᱤᱵᱟᱱ, ᱰᱩᱞᱤᱵᱟᱱ ᱟᱹᱛᱩ ᱠᱟᱱᱟ᱾ ᱰᱩᱞᱤᱵᱟᱱ ᱴᱟᱺᱰᱤ ᱨᱮ ᱱᱚᱜᱼᱚᱭ ᱛᱤᱱᱟᱹᱜ ᱢᱚᱡᱽ ᱵᱮᱵᱚᱥᱛᱷᱟ, ᱛᱤᱱᱟᱹᱜ ᱢᱚᱡᱽ ᱥᱩᱵᱤᱫᱷᱟ᱾ ᱣᱟᱣ, ᱱᱚᱜᱼᱚ ᱱᱚᱝᱠᱟ ᱠᱚ ᱵᱮᱱᱟᱣᱟ ᱟᱹᱫᱤ, ᱪᱮᱫ ᱠᱚ ᱢᱮᱱᱟ, ᱡᱷᱟᱲᱠᱷᱚᱸᱰ ᱨᱮᱭᱟᱜ ᱟᱥᱞᱤ ᱤᱭᱟᱹ ᱪᱩᱞᱦᱟᱹ᱾ ᱱᱚᱜᱼᱚᱭ ᱯᱮ, ᱡᱷᱟᱲᱠᱷᱚᱸᱰ ᱨᱮᱭᱟᱜ ᱟᱥᱞᱤ ᱪᱩᱞᱦᱟᱹ ᱟᱨ ᱱᱚᱜᱼᱚᱭ ᱡᱚᱢ ᱨᱮᱭᱟᱜ ᱥᱩᱵᱤᱫᱷᱟ ᱛᱤᱱᱟᱹᱜ ᱢᱚᱡᱽ᱾ ᱟᱨ ᱧᱮᱞ ᱯᱮ, ᱱᱚᱜᱼᱚᱭ ᱟᱹᱰᱤ ᱢᱚᱡᱽ, ᱟᱹᱰᱤ ᱥᱤᱵᱤᱞ᱾ ᱟᱨ ᱪᱮᱫ ᱠᱚ ᱢᱮᱱᱟ, ᱱᱚᱣᱟ ᱫᱚ ᱛᱤᱱᱟᱹᱜ ᱠᱟᱛᱮ? 30 ᱴᱟᱠᱟ ᱥᱚ᱾ 30 ᱴᱟᱠᱟ ᱥᱚ, 30 ᱴᱟᱠᱟ ᱥᱚ᱾ ᱚᱠᱟ ᱨᱮ ᱠᱟᱱᱟ? ᱠᱟᱹᱥᱤᱭᱟᱹ᱾ ᱠᱟᱹᱥᱤᱭᱟᱹ? ᱥᱤᱛᱟᱯᱩᱨ ᱠᱟᱹᱥᱤᱭᱟᱹ? ᱟᱨᱮ ᱵᱟᱯ ᱨᱮ! ᱟᱨ ᱵᱚᱭᱦᱟ ᱠᱚ, ᱱᱩᱭ ᱫᱚ ᱟᱞᱮ ᱚᱲᱟᱜ ᱥᱩᱨ ᱨᱮᱱ ᱠᱟᱱ ᱜᱮᱭᱟ, ᱟᱞᱮ ᱯᱷᱮᱰ ᱨᱮ, ᱟᱞᱮ ᱠᱩᱰᱟᱹᱢ ᱚᱲᱟᱜ ᱨᱮᱱ ᱠᱟᱱ ᱜᱮᱭᱟ, ᱴᱷᱤᱠ ᱜᱮᱭᱟ, ᱢᱮᱱᱠᱷᱟᱱ ᱵᱟᱹᱞᱤᱧ ᱧᱟᱯᱟᱢ ᱠᱟᱱᱟ, ᱵᱟᱹᱞᱤᱧ ᱧᱮᱞ ᱟᱠᱟᱱ ᱛᱮ ᱛᱷᱚᱲᱟ ᱜᱟᱱ ᱠᱩᱞᱤ ᱧᱚᱜ ᱠᱮᱫᱮᱭᱟ, ᱟᱹᱰᱤ ᱵᱷᱩᱞᱤᱧ ᱵᱷᱩᱞ ᱠᱮᱫᱟ᱾ ᱵᱷᱩᱞ ᱫᱚ ᱵᱟᱹᱧ ᱵᱷᱩᱞ ᱠᱟᱫᱟ, ᱪᱮᱫ ᱠᱟᱱᱟ, ᱠᱩᱞᱤ ᱫᱚ ᱡᱟᱹᱨᱩᱲ ᱠᱟᱱ ᱜᱮᱭᱟ, ᱵᱟᱹᱧ ᱧᱮᱞ ᱠᱟᱫᱮᱭᱟ, ᱟᱨ ᱤᱧ ᱦᱚᱸ ᱯᱟᱥᱮᱡ ᱤᱧ ᱦᱚᱸ ᱧᱮᱞ ᱠᱟᱫᱤᱧ ᱜᱮᱭᱟ, ᱤᱧ ᱫᱚ ᱧᱮᱞ ᱠᱟᱫᱤᱧ ᱜᱮᱭᱟ, ᱟᱹᱰᱤ ᱢᱩᱥᱠᱤᱞ ᱮᱢ ᱟᱹᱭᱠᱟᱹᱣ ᱠᱮᱫᱟ᱾ ᱟᱫᱚ ᱟᱨ ᱵᱟᱹᱧ ᱧᱮᱞ ᱠᱟᱫᱮᱭᱟ ᱢᱚᱡᱽ ᱛᱮ᱾ ᱟᱨ ᱪᱮᱫ ᱱᱚᱣᱟ ᱪᱮᱫ ᱢᱮ, ᱟᱢ ᱦᱚᱸ ᱠᱟᱹᱥᱤ ᱨᱮᱱ ᱜᱮ? ᱳ, ᱥᱟᱴᱜᱮᱭᱟ ᱠᱟᱱᱟ ᱠᱤ, ᱱᱩᱭ ᱫᱚ ᱯᱟᱨᱠᱩᱱᱰ ᱨᱮᱱ ᱠᱟᱱᱟ᱾ ᱟᱨ ᱱᱚᱜᱼᱚᱭ ᱡᱤᱞ ᱮ ᱟᱹᱜᱩ ᱠᱟᱜᱼᱟ, ᱱᱩᱭ ᱫᱚ ᱟᱹᱰᱤ ᱢᱚᱡᱽ ᱥᱩᱠᱨᱤ ᱡᱤᱞ, ᱟᱨ ᱱᱚᱜᱼᱚᱭ 80 ᱴᱟᱠᱟ ᱠᱮᱡᱤ᱾ ᱟᱫᱚ ᱦᱤᱡᱩᱜ ᱯᱮ ᱟᱨ ᱦᱟᱛᱟᱣ ᱯᱮ, ᱟᱹᱰᱤ ᱥᱟᱥᱛᱟ᱾ ᱟᱨ ᱡᱟᱦᱟᱸᱭ ᱠᱚ ᱡᱩᱫᱤ ᱱᱚᱣᱟ ᱵᱷᱤᱰᱤᱭᱳ ᱯᱮ ᱧᱮᱞᱮᱫ ᱠᱟᱱᱟ, ᱱᱚᱣᱟ ᱵᱷᱤᱰᱤᱭᱳ ᱨᱮᱯᱮ ᱦᱮᱡ ᱠᱟᱱᱟ, ᱯᱟᱨᱠᱩᱱᱰ ᱯᱮ ᱦᱤᱡᱩᱜᱼᱟ ᱟᱨ ᱢᱮ ᱠᱩᱞᱤᱭᱮᱭᱟ, ᱟᱨ 80 ᱴᱟᱠᱟ ᱠᱮᱡᱤ ᱯᱮ ᱦᱟᱛᱟᱣ ᱤᱫᱤᱭᱟ, ᱴᱷᱤᱠ ᱜᱮᱭᱟ? ᱫᱮᱞᱟ ᱵᱚᱱ, ᱫᱮᱞᱟ ᱵᱚᱭᱦᱟ ᱠᱚ, ᱟᱨᱦᱚᱸ ᱵᱚᱱ ᱪᱟᱞᱟᱜᱼᱟ ᱚᱱᱛᱮ ᱞᱟᱦᱟ ᱥᱮᱫ᱾ ᱣᱟᱣ, ᱧᱮᱞ ᱠᱚ ᱵᱚᱭᱦᱟ ᱠᱚ, ᱱᱩᱠᱩ ᱠᱚ ᱦᱮᱡ ᱠᱟᱱᱟ ᱟᱹᱰᱤ ᱥᱟᱺᱜᱤᱧ ᱠᱷᱚᱱ ᱵᱚᱭᱦᱟ ᱠᱚ᱾ ᱚᱠᱟ ᱨᱮ ᱠᱟᱱᱟ ᱯᱮ ᱦᱳ? ᱵᱚᱨᱫᱷᱚᱢᱟᱱ ᱠᱷᱚᱱ ᱜᱮ ᱠᱟᱱᱟ, ᱴᱷᱤᱠ ᱜᱮᱭᱟ᱾ ᱱᱚᱰᱮ ᱠᱷᱚᱱ ᱛᱤᱱᱟᱹᱜ ᱠᱤᱞᱳᱢᱤᱴᱟᱨ ᱯᱟᱲᱟᱜ ᱠᱟᱱᱟ? ᱵᱟᱝᱜᱟᱞ ᱨᱮᱱ ᱠᱟᱱᱟ ᱠᱚ ᱱᱩᱠᱩ ᱫᱚ, ᱵᱟᱝᱜᱟᱞ ᱥᱟᱭᱤᱰ ᱨᱮᱱ, ᱵᱟᱝᱜᱟᱞ ᱵᱚᱰᱟᱨ ᱟᱨ ᱡᱷᱟᱲᱠᱷᱚᱸᱰ ᱵᱚᱰᱟᱨ ᱨᱮᱱ ᱠᱟᱱᱟ ᱠᱚ᱾ ᱟᱨ ᱱᱩᱭ ᱦᱚᱯᱚᱱ ᱵᱟ, ᱢᱟᱢᱟ ᱛᱟᱠᱚ ᱱᱩᱠᱩ ᱡᱚᱛᱚ ᱦᱚᱲ ᱠᱚ ᱦᱮᱡ ᱠᱟᱱᱟ, ᱟᱹᱰᱤ ᱥᱟᱸᱜᱮ, ᱟᱹᱰᱤ ᱢᱚᱡᱽ ᱟᱹᱭᱠᱟᱹᱜ ᱠᱟᱱᱟ, ᱟᱹᱰᱤ ᱨᱟᱹᱥᱠᱟᱹ ᱟᱹᱭᱠᱟᱹᱜ ᱠᱟᱱᱟ, ᱡᱚᱛᱚ ᱦᱚᱲ ᱥᱚᱸᱜᱮ ᱥᱚᱸᱜᱮ ᱞᱮ ᱦᱮᱡ ᱠᱟᱱᱟ, ᱴᱷᱤᱠ ᱜᱮᱭᱟ᱾ ᱟᱨ ᱟᱹᱰᱤ ᱢᱚᱥᱛᱤ ᱟᱹᱭᱠᱟᱹᱜ ᱠᱟᱱᱟ ᱱᱚᱰᱮ ᱦᱮᱡ ᱠᱟᱛᱮ, ᱟᱨ ᱪᱮᱫ ᱠᱚ ᱢᱮᱱᱟ, ᱟᱹᱭᱠᱟᱹᱜ ᱠᱟᱱᱟ ᱡᱮᱢᱚᱱ ᱱᱚᱰᱮ ᱜᱤᱧ ᱰᱮᱨᱟ ᱩᱛᱟᱹᱨᱚᱜᱼᱟ᱾ ᱴᱷᱤᱠ ᱜᱮᱭᱟ, ᱟᱨᱦᱚᱸᱧ ᱪᱟᱞᱟᱜ ᱠᱟᱱᱟ, ᱟᱨᱦᱚᱸᱧ ᱩᱫᱩᱜ ᱟᱯᱮ ᱠᱟᱱᱟ᱾ ᱱᱩᱭ ᱫᱚ ᱜᱟᱛᱮ ᱠᱚᱲᱟ ᱠᱟᱱ ᱜᱮᱭᱟ, ᱟᱹᱰᱤ ᱟᱹᱰᱤ ᱟᱭᱢᱟ ᱫᱤᱱ ᱵᱟᱫ ᱧᱟᱯᱟᱢ ᱠᱟᱫᱮᱭᱟ᱾ ᱵᱟᱭ ᱵᱟᱭ᱾ ᱵᱟᱭ ᱵᱟᱭ, ᱜᱩᱰ ᱵᱟᱭ᱾ ᱵᱷᱮᱨᱤ ᱜᱩᱰ᱾ ᱢᱚᱡᱽ ᱜᱮᱭᱟ ᱯᱮ ᱪᱮᱫ ᱞᱮᱠᱟ? ᱟᱪᱪᱷᱟ, ᱢᱚᱡᱽ ᱜᱮᱭᱟ ᱠᱚ ᱱᱩᱠᱩ ᱦᱚᱸ, ᱟᱨ ᱟᱢ ᱦᱚᱸ ᱢᱚᱡᱽ ᱜᱮᱭᱟ ᱛᱚ? ᱦᱮᱸ, ᱢᱚᱡᱽ ᱜᱮᱭᱟ ᱛᱚ᱾ ᱟᱪᱪᱷᱟ, ᱴᱷᱤᱠ ᱜᱮᱭᱟ᱾ ᱛᱚᱵᱮ ᱱᱩᱠᱩ ᱪᱮᱫ ᱮᱢ ᱢᱮᱛᱟ ᱠᱚᱣᱟ ᱤᱧ ᱞᱟᱹᱜᱤᱫ ᱛᱮ? ᱥᱟᱯᱳᱨᱴ ᱤᱧᱟ ᱠᱚ ᱥᱟᱜᱟᱢ? ᱥᱟᱯᱳᱨᱴ, ᱞᱟᱭᱤᱠ ᱯᱮ, ᱥᱟᱵᱥᱠᱨᱟᱭᱤᱵ ᱯᱮ ᱡᱚᱛᱚ᱾ ᱣᱟᱣ, ᱠᱚᱢᱮᱱᱴ ᱯᱮ ᱟᱨᱦᱚᱸ᱾ ᱣᱟᱦ, ᱟᱹᱰᱤ ᱢᱚᱡᱽ ᱠᱟᱛᱷᱟ᱾ ᱟᱨ ᱫᱟᱫᱟ ᱞᱟᱹᱜᱤᱫ ᱟᱹᱰᱤ ᱟᱹᱰᱤ ᱥᱟᱨᱦᱟᱣ ᱱᱚᱣᱟ ᱥᱟᱡᱮᱥᱚᱱ ᱞᱟᱹᱜᱤᱫ ᱛᱮ᱾ ᱟᱢᱟᱜ ᱠᱟᱱ ᱜᱮᱭᱟ ᱥᱮ? ᱰᱩᱞᱤᱵᱟᱸᱫᱽ ᱠᱟᱰᱟ ᱞᱟᱹᱲᱦᱟᱹᱭ ᱴᱟᱺᱰᱤ ᱨᱮᱵᱚᱱ ᱦᱮᱡ ᱟᱠᱟᱱᱟ᱾ ᱟᱪᱪᱷᱟ᱾ ᱡᱚᱛᱚ ᱦᱚᱲ ᱟᱹᱰᱤ ᱢᱟᱨᱟᱝ ᱠᱟᱛᱷᱟ, ᱜᱩᱱ ᱢᱟᱨᱟᱝ ᱡᱚᱦᱟᱨ᱾ ᱟᱪᱪᱷᱟ, ᱴᱷᱤᱠ᱾ ᱟᱯᱮ ᱠᱚ ᱞᱟᱹᱜᱤᱫ ᱛᱮ᱾ ᱦᱮᱸ᱾ ᱡᱚᱛᱚ ᱠᱚ ᱡᱚᱦᱟᱨ᱾ ᱟᱪᱪᱷᱟ, ᱴᱷᱤᱠ, ᱟᱭᱢᱟ ᱥᱟᱨᱦᱟᱣ᱾ ᱞᱟᱭᱤᱠ ᱯᱮ, ᱞᱟᱭᱤᱠ ᱯᱮ, ᱥᱟᱵᱥᱠᱨᱟᱭᱤᱵ ᱯᱮ, ᱟᱨᱦᱚᱸ ᱠᱚᱢᱮᱱᱴ ᱯᱮ᱾ ᱟᱨ ᱥᱮᱭᱟᱨ ᱯᱮ᱾ ᱟᱨᱦᱚᱸ ᱥᱮᱭᱟᱨ ᱯᱮ᱾ ᱜᱟᱛᱮ ᱠᱚ, ᱛᱷᱚᱲᱟ ᱦᱟᱺᱰᱤ ᱧᱩ ᱥᱮᱫ ᱵᱚᱱ ᱪᱟᱞᱟᱣ ᱞᱮᱱ ᱜᱮ, ᱴᱷᱤᱠ ᱜᱮᱭᱟ, ᱧᱩ ᱥᱟᱱᱟ ᱠᱟᱱᱟ, ᱟᱨ ᱧᱩᱭ ᱫᱟᱹᱧ ᱥᱮ ᱵᱟᱹᱧ ᱧᱩᱭᱟ, ᱟᱫᱚ ᱵᱟᱫᱽ ᱨᱮ ᱧᱮᱞᱚᱜᱚᱜ ᱠᱟᱱᱟ᱾ ᱴᱚᱭ, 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 ᱴᱚᱭ᱾ ᱟᱦᱟ, ᱴᱷᱤᱠ, ᱴᱷᱤᱠ᱾ ᱦᱟᱹᱨᱭᱟᱹᱲ ᱜᱮ ᱧᱮᱞᱚᱜ ᱠᱟᱱᱟ, ᱟᱫᱚ ᱦᱟᱹᱨᱭᱟᱹᱲ ᱵᱷᱤᱛᱨᱤ ᱨᱮᱫᱚ ᱦᱟᱹᱨᱭᱟᱹᱲ ᱜᱮᱭᱟ ᱥᱮ ᱟᱨᱟᱜ ᱜᱮᱭᱟ, ᱵᱟᱹᱧ ᱵᱟᱲᱟᱭ ᱠᱟᱱᱟ᱾ ᱵᱳᱛᱚᱞ ᱜᱮ ᱦᱟᱹᱨᱭᱟᱹᱲ ᱜᱮᱭᱟ ᱥᱮ ᱪᱮᱫ ᱞᱮᱠᱟ ᱢᱮᱱᱟᱜᱼᱟ ᱚᱱᱟ ᱫᱚ? ᱵᱳᱛᱚᱞ ᱜᱮ ᱦᱟᱹᱨᱭᱟᱹᱲ ᱜᱮᱭᱟ᱾ ᱟᱹᱰᱤ ᱢᱩᱥᱠᱤᱞ ᱮᱢ ᱟᱹᱭᱠᱟᱹᱣ ᱠᱮᱭᱟ ᱵᱚᱭᱦᱟ ᱠᱚ, ᱤᱧᱟᱹᱜ ᱢᱮᱫ ᱜᱮ ᱪᱤᱠᱟᱹᱣ ᱠᱟᱱᱟ, ᱵᱟᱹᱧ ᱢᱮᱱ, ᱪᱚᱥᱢᱟ ᱫᱚ ᱱᱚᱜᱼᱚᱧ ᱵᱚᱡ ᱠᱟᱫᱟ᱾ ᱟᱫᱚ ᱱᱚᱣᱟ ᱫᱚ ᱦᱟᱹᱨᱭᱟᱹᱲ, ᱵᱳᱛᱚᱞ ᱫᱚ ᱦᱟᱹᱨᱭᱟᱹᱲ ᱜᱮ ᱧᱮᱞᱚᱜ ᱠᱟᱱᱟ, ᱢᱮᱱᱠᱷᱟᱱ ᱱᱚᱣᱟ ᱵᱷᱤᱛᱨᱤ ᱨᱮᱫᱚ ᱥᱟᱫᱟ ᱜᱮᱭᱟ ᱥᱮ ᱯᱩᱸᱰ ᱜᱮᱭᱟ ᱥᱮ ᱟᱨᱟᱜ ᱜᱮᱭᱟ, ᱦᱟᱹᱨᱭᱟᱹᱲ ᱜᱮᱭᱟ, ᱵᱟᱹᱧ ᱵᱟᱲᱟᱭᱟ, ᱴᱷᱤᱠ ᱜᱮᱭᱟ? ᱪᱤᱠᱟᱹ ᱜᱮᱭᱟ? ᱦᱮᱸᱫᱮ ᱜᱮᱭᱟ᱾ ᱢᱮᱱᱫᱟ ᱦᱟᱺᱰᱤ ᱫᱚ ᱢᱚᱡᱽ ᱜᱮᱭᱟ, ᱵᱳᱛᱚᱞ ᱦᱟᱹᱨᱭᱟᱹᱲ ᱜᱮᱭᱟ᱾ ᱟᱹᱰᱤ ᱢᱩᱥᱠᱤᱞ ᱮᱢ ᱟᱹᱭᱠᱟᱹᱣ ᱠᱮᱭᱟ, ᱟᱹᱰᱤ ᱢᱩᱥᱠᱤᱞ ᱮᱢ ᱟᱹᱭᱠᱟᱹᱣ ᱠᱮᱭᱟ᱾ ᱵᱳᱛᱚᱞ, ᱵᱚᱞᱮ ᱢᱮᱱᱫᱟ ᱦᱟᱺᱰᱤ ᱫᱚ ᱢᱚᱡᱽ ᱜᱮᱭᱟ ᱟᱨ ᱵᱳᱛᱚᱞ ᱫᱚ ᱦᱟᱹᱨᱭᱟᱹᱲ ᱜᱮᱭᱟ᱾ ᱟᱫᱚ ᱵᱟᱹᱧ ᱵᱩᱡᱷᱟᱹᱣ ᱫᱟᱲᱮᱭᱟᱜ ᱠᱟᱱᱟ ᱚᱠᱟᱴᱟᱜ ᱢᱚᱡᱟ᱾ ᱟᱫᱚ ᱛᱤᱱᱟᱹᱜ ᱤᱧ ᱧᱩᱭᱫᱟ ᱵᱟᱹᱧ ᱧᱩ ᱫᱟᱲᱮᱭᱟᱜ ᱠᱟᱱᱟ, ᱴᱷᱤᱠ ᱜᱮᱭᱟ᱾ ᱵᱟᱨ ᱵᱳᱛᱚᱞ ᱜᱟᱱᱤᱧ ᱧᱩᱭᱟ᱾ ᱢᱮᱱᱫᱟᱭ ᱵᱟᱨ ᱵᱳᱛᱚᱞ ᱜᱟᱱᱤᱧ ᱧᱩᱭᱟ᱾ ᱟᱹᱰᱤ ᱴᱷᱤᱠ ᱟᱪᱷᱮ, ᱯᱚᱭᱥᱟ ᱠᱚᱧ ᱛᱩᱱᱟᱹᱢ ᱵᱟᱲᱟ ᱠᱟᱜ ᱜᱮ ᱢᱮᱱᱟᱜᱼᱟ ᱥᱮ ᱵᱟᱝ, ᱴᱷᱤᱠ ᱜᱮᱭᱟ᱾ ᱟᱫᱚ, ᱟᱪᱪᱷᱟ, ᱴᱷᱤᱠ ᱜᱮᱭᱟ, ᱫᱟᱬᱟ ᱵᱟᱲᱟ ᱠᱟᱛᱮ ᱦᱤᱡᱩᱜ ᱠᱟᱱᱟ, ᱴᱷᱤᱠ ᱜᱮᱭᱟ, ᱟᱨᱤᱧ ᱧᱩᱭᱟ ᱦᱟᱸᱜ᱾ ᱵᱚᱭᱦᱟ ᱠᱚ, ᱩᱱᱤ ᱫᱚ ᱢᱩᱨᱜᱟᱹ ᱨᱮᱱ ᱫᱤᱫᱤ ᱠᱟᱱᱟᱭ ᱥᱮ ᱜᱚᱜᱚ ᱠᱟᱱᱟᱭ ᱥᱮ ᱪᱮᱫ ᱞᱮᱠᱟ, ᱵᱟᱹᱧ ᱵᱟᱲᱟᱭᱟ, ᱢᱟᱨᱟᱝ ᱥᱟᱸᱜᱟᱛ ᱠᱩᱲᱤ ᱠᱟᱱᱟᱭ᱾ ᱫᱤᱫᱤ, ᱫᱤᱫᱤ, ᱟᱪᱪᱷᱟ, ᱴᱷᱤᱠ ᱜᱮᱭᱟ᱾ ᱟᱨ ᱥᱟᱸᱜᱟᱛ? ᱳᱨᱮ ᱵᱟᱯ ᱨᱮ, ᱟᱹᱰᱤ ᱢᱚᱡᱽ ᱥᱟᱸᱜᱟᱛ ᱠᱟᱱᱟ, ᱥᱟᱸᱜᱟᱛ, ᱥᱟᱸᱜᱟᱛ᱾ ᱥᱟᱸᱜᱟᱛ ᱠᱟᱱᱟ ᱵᱚᱭᱦᱟ ᱠᱚ, ᱟᱹᱰᱤ ᱛᱟᱠᱨᱟᱧ ᱦᱮᱡ ᱠᱟᱱᱟ, ᱟᱹᱰᱤ ᱢᱩᱥᱠᱤᱞ ᱟᱹᱭᱠᱟᱹᱣ ᱠᱮᱜᱼᱟ᱾ ᱟᱨᱮ ᱵᱟᱯ ᱨᱮ᱾ ᱱᱚᱣᱟ ᱫᱚ ᱢᱟᱱᱮ ᱯᱷᱨᱤ ᱛᱮ ᱧᱩ ᱛᱟᱭ ᱱᱤᱛᱚᱜ ᱢᱟ ᱛᱚᱵᱮ᱾ ᱯᱚᱭᱥᱟ ᱦᱚᱸ ᱵᱟᱝ ᱞᱟᱜᱟᱣ ᱟᱹᱧ᱾ ᱚᱲᱟᱜ᱾ ᱥᱟᱸᱜᱟᱛ ᱛᱟᱠᱚ, ᱯᱮᱲᱟ ᱯᱮᱲᱟ ᱫᱚ ᱠᱷᱚᱡ ᱜᱮ ᱵᱟᱝ? ᱥᱟᱸᱜᱟᱛ ᱛᱟᱠᱚ ᱫᱚ ᱦᱚᱨ ᱨᱮ ᱵᱤᱨ ᱨᱮ ᱡᱟᱦᱟᱸ ᱨᱮᱜᱮ ᱠᱚ ᱧᱟᱯᱟᱢ, ᱛᱟᱦᱚᱞᱮ ᱱᱚᱣᱟ ᱯᱷᱨᱤ ᱛᱮᱦᱚᱸ ᱧᱟᱢᱚᱜᱼᱟ᱾ ᱟᱣᱟᱡᱽ ᱵᱟᱝ ᱟᱸᱡᱚᱢᱚᱜᱼᱟ᱾ ᱟᱣᱟᱡᱽ ᱠᱞᱤᱭᱟᱨ ᱵᱟᱝ ᱟᱸᱡᱚᱢᱚᱜᱼᱟ᱾ ᱟᱫᱚ ᱚᱱᱟᱛᱤᱧ ᱢᱮᱱᱫᱟ ᱵᱚᱞᱮ, ᱪᱮᱫ ᱠᱚ ᱢᱮᱱᱟ, ᱚᱱᱟ ᱫᱚ ᱯᱷᱨᱤ ᱛᱮ, ᱥᱟᱸᱜᱟᱛ ᱦᱚᱲ ᱫᱚ ᱯᱷᱨᱤ ᱛᱮ᱾ ᱱᱚᱰᱮ ᱫᱚ ᱯᱷᱨᱤ ᱫᱚ ᱵᱟᱝ? ᱟᱹᱰᱤ ᱢᱩᱥᱠᱤᱞ ᱮᱢ ᱟᱹᱭᱠᱟᱹᱣ ᱠᱮᱭᱟ ᱛᱟᱦᱚᱞᱮ᱾ ᱟᱪᱪᱷᱟ, ᱴᱷᱤᱠ ᱜᱮᱭᱟ, ᱪᱟᱞᱟᱜ ᱦᱩᱭᱩᱜᱼᱟ᱾ ᱟᱨ ᱟᱭᱢᱟ ᱟᱫᱚ ᱥᱟᱸᱜᱟᱛ ᱠᱟᱱᱟ ᱵᱚᱱ᱾ ᱟᱹᱰᱤ ᱢᱩᱥᱠᱤᱞ, ᱟᱹᱰᱤ, ᱟᱪᱪᱷᱟ, ᱛᱤᱦᱤᱧ ᱛᱮ ᱢᱟᱱᱮ ᱫᱤᱱ, ᱟᱨ ᱛᱤᱥ ᱦᱚᱸ ᱵᱟᱝ᱾ ᱟᱹᱰᱤ ᱠᱷᱟᱛᱟᱨ᱾ ᱟᱪᱪᱷᱟ, ᱜᱟᱯᱟ ᱠᱷᱚᱱ ᱯᱚᱭᱥᱟ ᱛᱟᱞᱮ ᱦᱟᱛᱟᱣᱟ᱾ ᱟᱫᱚ ᱪᱮᱫ ᱠᱚ ᱢᱮᱱᱟ, ᱛᱷᱚᱲᱟ ᱜᱟᱱ ᱤᱧ ᱩᱫᱽᱜᱷᱟᱴᱚᱱ ᱠᱟᱜ ᱞᱮ ᱵᱮᱥᱤ᱾ ᱱᱚᱴᱟ᱾ ᱵᱟᱝ, ᱵᱟᱵᱟ, ᱪᱟᱠᱷᱟ ᱞᱮᱜᱟᱭ᱾ ᱯᱟᱹᱨᱣᱟᱹ ᱠᱳᱢᱯᱟᱱᱤ ᱨᱮ᱾ ᱦᱮᱸ? ᱯᱟᱹᱨᱣᱟᱹ ᱠᱳᱢᱯᱟᱱᱤ ᱨᱮ᱾ ᱦᱮᱸ, ᱯᱟᱹᱨᱣᱟᱹ ᱠᱳᱢᱯᱟᱱᱤ᱾ ᱟᱪᱪᱷᱟ, ᱵᱟᱭ ᱮᱢᱚᱜ ᱠᱟᱱᱟ ᱵᱚᱭᱦᱟ ᱠᱚ᱾ ᱵᱟᱵᱚᱱ ᱧᱩᱭᱟ᱾ ᱨᱟᱜᱽ ᱵᱟᱝ ᱫᱟᱹᱧ, ᱨᱟᱜᱽ ᱵᱟᱝ ᱫᱟᱹᱧ ᱞᱟᱸᱫᱟᱭ᱾ ᱵᱟᱭ ᱧᱩᱭᱟ ᱱᱩᱭ ᱫᱚ, ᱵᱟᱭ ᱧᱩᱭᱟ᱾ ᱟᱪᱪᱷᱟ, ᱴᱷᱤᱠ ᱜᱮᱭᱟ ᱵᱚᱭᱦᱟ ᱠᱚ᱾ ᱦᱳᱭ ᱜᱟᱛᱮ ᱠᱚ, ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱟᱹᱭᱠᱟᱹᱣ ᱫᱟ, ᱠᱚᱢᱮᱱᱴ ᱨᱮ ᱞᱟᱹᱭ ᱯᱮ᱾ ᱟᱨ ᱚᱠᱚᱭ ᱠᱚ ᱱᱚᱣᱟ ᱪᱮᱱᱮᱞ ᱨᱮ ᱱᱟᱣᱟ ᱜᱮᱯᱮ ᱦᱤᱡᱩᱜ ᱠᱟᱱᱟ, ᱪᱮᱱᱮᱞ ᱥᱟᱵᱥᱠᱨᱟᱭᱤᱵ ᱠᱟᱛᱮ ᱫᱚᱦᱚ ᱛᱟᱵᱚᱱ ᱯᱮ, ᱡᱮᱢᱚᱱ ᱟᱨᱦᱚᱸ ᱱᱚᱝᱠᱟ ᱜᱮ ᱢᱟᱡᱮᱫᱟᱨ ᱵᱞᱚᱜᱥ ᱵᱷᱤᱰᱤᱭᱳ ᱧᱮᱞ ᱞᱟᱹᱜᱤᱫ ᱛᱮ ᱱᱳᱴᱤᱯᱷᱤᱠᱮᱥᱚᱱ ᱨᱮᱯᱮ ᱡᱚᱛᱚ ᱠᱷᱚᱱ ᱞᱟᱦᱟ ᱯᱮ ᱧᱟᱢ ᱫᱟᱲᱮᱭᱟᱜᱼᱟ ᱟᱨ ᱵᱷᱤᱰᱤᱭᱳ ᱯᱮ ᱧᱮᱞ ᱫᱟᱲᱮᱭᱟᱜᱼᱟ᱾ ᱴᱷᱤᱠ ᱜᱮᱭᱟ ᱵᱚᱭᱦᱟ ᱠᱚ, ᱟᱭᱢᱟ ᱥᱟᱨᱦᱟᱣ, ᱴᱟᱴᱟ ᱵᱟᱭ, ᱧᱟᱯᱟᱢ ᱱᱮᱠᱥᱴ ᱵᱷᱤᱰᱤᱭᱳ ᱨᱮ᱾